ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱛᱷᱟᱹᱞᱤᱣᱟᱠᱟᱱ᱾ ᱟᱢᱟᱜ ᱢᱟᱭᱟᱢ ᱛᱮ ᱥᱟᱯᱷᱟ ᱥᱟᱱᱟᱭᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱡᱚᱛᱚ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ, ᱫᱩᱢᱠᱟ ᱠᱷᱚᱡ, ᱫᱩᱢᱠᱟ, ᱡᱷᱟᱲᱠᱷᱚᱸᱰ, ᱤᱱᱰᱤᱭᱟ ᱠᱷᱚᱡ᱾ ᱟᱯᱮ ᱥᱟᱱᱟᱢ ᱦᱚᱲ ᱛᱤᱱᱟᱹᱜ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮᱯᱮ ᱡᱚᱲᱟᱣ ᱟᱠᱟᱱ, ᱟᱯᱮ ᱥᱟᱱᱟᱢ ᱦᱚᱲ ᱤᱧ ᱟᱛᱟᱝ ᱫᱟᱨᱟᱢ ᱜᱮ᱾ ᱫᱮᱞᱟ ᱢᱟᱲᱟᱝ ᱨᱮᱵᱚᱱ ᱠᱚᱭᱟ ᱟᱨ ᱤᱱᱟᱹ ᱠᱟᱛᱮ ᱤᱥᱚᱨᱟᱜ ᱠᱟᱛᱷᱟ ᱥᱮᱫ ᱵᱚᱱ ᱪᱟᱞᱟᱜᱼᱟ᱾ ᱥᱮᱨᱢᱟ ᱵᱟᱵᱟ, ᱜᱩᱱᱢᱟᱱ ᱡᱚᱦᱟᱨ, ᱥᱟᱨᱦᱟᱣ ᱞᱮ ᱮᱢᱟᱢ ᱠᱟᱱᱟ᱾ ᱟᱨ ᱢᱤᱫᱴᱮᱱ ᱱᱟᱣᱟ ᱫᱤᱱ ᱩᱫᱩᱜ ᱟᱫ ᱞᱮᱭᱟᱢ᱾ ᱱᱚᱣᱟ ᱫᱷᱟᱹᱨᱛᱤ ᱨᱮᱭᱟᱜ ᱡᱤᱭᱚᱱ ᱨᱮ ᱯᱨᱚᱵᱷᱩ, ᱫᱤᱱᱟᱹᱢ ᱦᱤᱞᱳᱜ ᱪᱮᱫ ᱞᱮᱠᱟ ᱛᱟᱲᱟᱢ ᱦᱩᱭᱩᱜ ᱛᱟᱞᱮᱭᱟ, ᱟᱢ ᱟᱢᱟᱜ ᱠᱟᱛᱷᱟ ᱠᱚ ᱦᱚᱛᱮᱛᱮ ᱡᱟᱣᱜᱮ ᱟᱹᱭᱩᱨᱮᱫ ᱞᱮᱭᱟᱢ, ᱩᱫᱩᱜ ᱟᱞᱮ ᱠᱟᱱᱟᱢ ᱚᱠᱟᱴᱟᱜ ᱰᱟᱦᱟᱨ ᱫᱚ ᱢᱚᱡᱟ, ᱪᱮᱫ ᱞᱮᱠᱟᱛᱮ ᱱᱚᱣᱟ ᱫᱷᱟᱹᱨᱛᱤ ᱨᱮᱭᱟᱜ ᱨᱤᱡ ᱨᱚᱝ ᱨᱮ ᱵᱟᱝ ᱪᱟᱞᱟᱣ ᱠᱟᱛᱮ ᱟᱢᱟᱜ ᱥᱟᱱᱟ ᱯᱩᱨᱟᱹᱣ ᱞᱟᱹᱜᱤᱫ ᱛᱮ ᱠᱩᱨᱩᱢᱩᱴᱩ ᱡᱟᱹᱨᱩᱲ ᱠᱟᱱᱟ᱾ ᱯᱨᱚᱵᱷᱩ, ᱟᱢ ᱴᱷᱮᱱ ᱞᱮ ᱦᱮᱡ ᱠᱟᱱᱟ, ᱡᱮᱢᱚᱱ ᱛᱮᱦᱮᱧᱟᱜ ᱚᱠᱟ ᱠᱚ ᱠᱟᱛᱷᱟ ᱢᱮᱱᱟᱜ, ᱚᱱᱟ ᱠᱚ ᱦᱚᱛᱮ ᱛᱮ ᱡᱮᱢᱚᱱ ᱞᱮ ᱪᱮᱫ ᱟᱨ ᱟᱞᱮᱭᱟᱜ ᱜᱷᱟᱨᱚᱸᱡᱽ ᱨᱮ, ᱟᱞᱮᱭᱟᱜ ᱥᱚᱢᱟᱡᱽ ᱨᱮ ᱟᱢᱟᱜ ᱵᱚᱨᱫᱟᱱ ᱞᱮ ᱧᱟᱢ ᱫᱟᱲᱮᱭᱟᱜ᱾ ᱯᱨᱚᱵᱷᱩ, ᱟᱢᱟᱜ ᱢᱟᱨᱟᱝ ᱠᱟᱹᱢᱤ ᱞᱟᱹᱜᱤᱫ ᱚᱠᱟᱴᱟᱜ ᱫᱚ ᱱᱚᱣᱟ ᱫᱷᱟᱹᱨᱛᱤ ᱨᱮ ᱟᱢᱮᱢ ᱦᱮᱡ ᱮᱱᱟ, ᱟᱞᱮ ᱢᱟᱱᱣᱟ ᱠᱚ ᱞᱟᱹᱜᱤᱫ ᱟᱞᱮᱭᱟᱜ ᱡᱤᱭᱚᱱ ᱨᱮ ᱨᱩᱠᱷᱤᱭᱟᱹ ᱟᱹᱜᱩ ᱞᱟᱹᱜᱤᱫ ᱛᱮ ᱚᱠᱟ ᱠᱚᱢ ᱠᱟᱹᱢᱤ ᱠᱮᱫ ᱠᱨᱩᱥ ᱠᱟᱴ ᱨᱮ, ᱯᱨᱚᱵᱷᱩ, ᱚᱱᱟ ᱞᱟᱹᱜᱤᱫ ᱛᱮ ᱜᱩᱱᱢᱟᱱ ᱡᱚᱦᱟᱨ ᱞᱮ ᱮᱢᱟᱢ ᱠᱟᱱᱟ᱾ ᱯᱨᱚᱵᱷᱩ, ᱛᱮᱦᱮᱧ ᱟᱢ ᱫᱚᱢ ᱡᱤᱣᱮᱫ ᱜᱮᱛᱮ ᱟᱞᱮ ᱟᱢ ᱴᱷᱮᱱ ᱞᱮ ᱠᱚᱭ ᱫᱟᱲᱮᱭᱟᱜ ᱠᱟᱱᱟ ᱟᱨ ᱟᱢᱟᱜ ᱠᱟᱛᱷᱟ ᱠᱚ ᱦᱚᱛᱮ ᱛᱮ ᱞᱮ ᱩᱥᱠᱩᱨ ᱦᱚᱪᱚᱜ ᱠᱟᱱᱟ᱾ ᱯᱨᱚᱵᱷᱩ, ᱜᱚᱲᱚ ᱟᱞᱮ ᱢᱮ᱾ ᱤᱧᱟᱹᱜ ᱢᱚᱪᱟ ᱠᱷᱚᱡ, ᱯᱨᱚᱵᱷᱩ, ᱚᱱᱟ ᱠᱚ ᱠᱟᱛᱷᱟ ᱟᱹᱜᱩᱭ ᱢᱮ, ᱚᱠᱟᱴᱟᱜ ᱛᱮ ᱤᱧ ᱦᱚᱸ ᱡᱮᱢᱚᱱ ᱵᱚᱨᱤᱧ ᱧᱟᱢ ᱟᱨ ᱛᱤᱱᱟᱹᱜ ᱦᱚᱲ ᱠᱚ ᱟᱸᱡᱚᱢᱮᱫ ᱠᱟᱱ ᱥᱟᱱᱟᱢ ᱦᱚᱲ ᱡᱮᱢᱚᱱ ᱟᱢᱟᱜ ᱡᱚᱴᱮᱫ ᱨᱮᱭᱟᱜ ᱟᱴᱠᱟᱨ ᱠᱚ ᱧᱟᱢ᱾ ᱯᱨᱚᱵᱷᱩ, ᱵᱟᱹᱲᱛᱤ ᱪᱮᱫ ᱞᱮ ᱠᱚᱭᱟ? ᱱᱤᱭᱟᱹ ᱦᱩᱰᱤᱧ ᱱᱮᱦᱚᱨ ᱠᱚᱭ ᱡᱚᱝ ᱡᱤᱥᱩ ᱢᱟᱹᱥᱤ ᱧᱩᱛᱩᱢ ᱛᱮᱧ ᱠᱚᱭ ᱠᱟᱱᱟ᱾ ᱟᱢᱮᱱ᱾ ᱛᱤᱦᱤᱧ ᱚᱠᱟᱴᱟᱜ ᱠᱟᱛᱷᱟ, ᱵᱚᱦᱚᱜ ᱠᱟᱛᱷᱟ ᱢᱮᱱᱟᱜ, ᱚᱱᱟ ᱫᱚ ᱱᱚᱣᱟ ᱜᱮ ᱡᱮ ᱥᱚᱢᱟᱡᱽ ᱵᱚᱫᱚᱞ ᱨᱮᱭᱟᱜ ᱤᱥᱚᱨᱟᱜ ᱦᱚᱨ ᱵᱟᱵᱚᱫ ᱛᱮᱵᱚᱱ ᱪᱮᱫᱟ᱾ ᱤᱥᱚᱨᱟᱜ ᱠᱟᱛᱷᱟ ᱨᱮ ᱡᱟᱣᱜᱮ ᱤᱥᱚᱨ ᱫᱚ ᱟᱡᱨᱮᱱ ᱜᱤᱫᱽᱨᱟᱹ ᱠᱚ, ᱟᱡᱨᱮᱱ ᱯᱨᱚᱡᱟ ᱠᱚᱭ ᱢᱮᱱ ᱟᱠᱟᱫ ᱠᱚᱣᱟ, ᱡᱮ ᱡᱩᱫᱤ ᱟᱯᱮ ᱟᱯᱮᱭᱟᱜ ᱡᱤᱭᱚᱱ ᱨᱮ, ᱟᱯᱮᱭᱟᱜ ᱜᱷᱟᱨᱚᱸᱡᱽ ᱨᱮ, ᱟᱯᱮᱭᱟᱜ ᱥᱚᱢᱟᱡᱽ ᱨᱮ ᱡᱩᱫᱤ ᱱᱟᱣᱟ ᱵᱚᱫᱚᱞᱟᱱᱟᱜ ᱧᱮᱞ ᱯᱮ ᱢᱮᱱᱮᱫ ᱠᱟᱱ ᱠᱷᱟᱡ, ᱛᱚᱵᱮ ᱫᱚ ᱤᱧᱟᱹᱜ ᱰᱟᱦᱟᱨ ᱨᱮ ᱛᱟᱲᱟᱢ ᱯᱮ᱾ ᱟᱨ ᱚᱱᱠᱟ ᱞᱮᱠᱟᱛᱮ ᱤᱧ ᱫᱚ ᱟᱯᱮᱭᱟᱜ ᱥᱚᱢᱟᱡᱽ ᱤᱧ ᱵᱚᱫᱚᱞ ᱛᱟᱯᱮ, ᱟᱯᱮᱭᱟᱜ ᱥᱚᱢᱟᱡᱽ ᱨᱮ ᱵᱷᱳᱨ ᱤᱧ ᱟᱹᱜᱩᱭ ᱛᱟᱯᱮ᱾ ᱛᱮᱦᱮᱧᱟᱜ ᱠᱟᱛᱷᱟ ᱞᱟᱹᱜᱤᱫ ᱵᱚᱱ ᱧᱮᱞᱟ ᱤᱥᱚᱨᱟᱜ ᱠᱟᱛᱷᱟ ᱠᱷᱚᱡ, ᱱᱚᱣᱟ ᱥᱟᱸᱫᱮᱥ ᱱᱚᱰᱮ ᱠᱷᱚᱡ ᱜᱮ ᱪᱮᱫ ᱞᱟᱹᱜᱤᱫ ᱵᱚᱱ ᱠᱩᱨᱩᱢᱩᱴᱩᱭᱟ᱾ ᱦᱩᱭ ᱫᱟᱲᱮᱭᱟᱜᱼᱟ ᱟᱭᱢᱟ ᱫᱷᱟᱣ ᱯᱟᱥᱮᱡ ᱱᱚᱣᱟ ᱤᱥᱚᱨᱟᱜ ᱠᱟᱛᱷᱟ ᱯᱟᱥᱮᱡ ᱵᱚᱱ ᱟᱸᱡᱚᱢ ᱵᱟᱲᱟ ᱟᱠᱟᱫᱟ, ᱟᱹᱰᱤ ᱩᱛᱟᱹᱨ ᱦᱚᱲ ᱦᱚᱛᱮᱛᱮ ᱯᱟᱥᱮᱡ ᱱᱚᱣᱟ ᱵᱟᱭᱵᱮᱞ ᱨᱮᱱᱟᱜ ᱱᱚᱣᱟ ᱦᱤᱥᱥᱟᱹ ᱯᱟᱥᱮᱡ ᱵᱚᱱ ᱯᱟᱲᱦᱟᱣ ᱟᱠᱟᱫ, ᱢᱮᱱᱠᱷᱟᱱ ᱟᱨ ᱢᱤᱫ ᱫᱚᱢ ᱫᱮᱞᱟ ᱪᱮᱫ ᱞᱟᱹᱜᱤᱫ ᱵᱚᱱ ᱠᱩᱨᱩᱢᱩᱴᱩᱭᱟ᱾ ᱱᱚᱣᱟ ᱫᱚ ᱧᱟᱢᱚᱜ ᱠᱟᱱᱟ ᱫᱚᱥᱟᱨ ᱵᱚᱸᱥ ᱵᱩᱸᱫᱟᱹ 7 ᱜᱚᱴᱮᱡ ᱨᱮᱱᱟᱜ 14 ᱠᱟᱹᱞᱤ᱾ ᱦᱤᱱᱫᱤ ᱛᱮᱫᱚ ᱠᱚ ᱢᱮᱛᱟᱣᱟᱜᱼᱟ ᱫᱩᱥᱨᱟ ᱤᱛᱤᱦᱟᱥ 7 ᱚᱫᱷᱭᱟᱭ ᱨᱮᱭᱟᱜ 14 ᱠᱟᱹᱞᱤ᱾ ᱫᱚᱥᱟᱨ ᱵᱚᱸᱥ ᱵᱩᱸᱫᱟᱹ 7 ᱦᱟᱹᱴᱤᱧ ᱨᱮᱱᱟᱜ 14 ᱠᱟᱹᱞᱤ᱾ ᱯᱟᱹᱦᱤᱞ ᱫᱚ ᱢᱤᱫ ᱫᱚᱢ ᱤᱧ ᱯᱟᱲᱦᱟᱣ ᱛᱟᱵᱚᱱ, ᱤᱱᱟᱹ ᱠᱟᱛᱮ ᱱᱟᱦᱟᱜ ᱱᱚᱰᱮ ᱠᱷᱚᱡ ᱜᱮ ᱢᱤᱫ ᱵᱟᱨ ᱠᱟᱛᱷᱟ ᱪᱮᱫ ᱞᱟᱹᱜᱤᱫ ᱵᱚᱱ ᱠᱩᱨᱩᱢᱩᱴᱩᱭᱟ᱾ ᱩᱱᱨᱮ ᱤᱧ ᱨᱮᱱ ᱦᱚᱲ ᱠᱚ, ᱚᱠᱚᱭ ᱫᱚ ᱤᱧ ᱨᱮᱱ ᱦᱚᱲ ᱢᱮᱱᱛᱮ ᱠᱚ ᱦᱚᱦᱚ ᱦᱚᱪᱚᱜ ᱠᱟᱱ, ᱩᱱᱠᱩ ᱫᱚ ᱢᱟᱹᱦᱤᱨ ᱥᱮᱞᱮᱫ ᱠᱚ ᱠᱚᱭ ᱡᱚᱝ ᱥᱮ ᱤᱧᱟᱹᱜ ᱫᱟᱭᱟ ᱠᱚ ᱠᱷᱚᱡᱽ ᱟᱨ ᱵᱟᱹᱲᱤᱡ ᱦᱚᱨ ᱠᱷᱚᱱ ᱠᱚ ᱨᱩᱣᱟᱹᱲ, ᱮᱸᱰᱮᱠᱷᱟᱱ ᱥᱮᱨᱢᱟ ᱠᱷᱚᱱ ᱚᱱᱟᱧ ᱟᱸᱡᱚᱢ ᱛᱟᱠᱚᱣᱟ, ᱟᱸᱡᱚᱢ ᱛᱟᱠᱚ ᱛᱮ ᱩᱱᱠᱩᱣᱟᱜ ᱠᱟᱹᱭ ᱠᱚᱧ ᱤᱠᱟᱹ ᱠᱟᱛᱟ ᱠᱚᱣᱟ ᱟᱨ ᱞᱟᱦᱟᱛᱮ ᱞᱮᱠᱟ ᱩᱱᱠᱩᱣᱟᱜ ᱫᱤᱥᱚᱢ ᱤᱧ ᱛᱤᱸᱜᱩ ᱨᱩᱣᱟᱹᱲ ᱟᱠᱚᱣᱟ᱾ ᱱᱚᱰᱮ ᱟᱹᱰᱤ ᱢᱚᱡᱽ ᱠᱟᱛᱷᱟ ᱤᱥᱚᱨᱮ ᱢᱮᱱ ᱠᱮᱫᱟ ᱥᱚᱢᱟᱡᱽ ᱞᱟᱹᱜᱤᱫ, ᱤᱥᱨᱟᱭᱮᱞ ᱡᱟᱹᱛ ᱠᱚ ᱞᱟᱹᱜᱤᱫ, ᱡᱮ ᱩᱱᱠᱩ ᱟᱹᱰᱤ ᱫᱩᱠ ᱦᱟᱨᱠᱮᱛ ᱥᱟᱥᱮᱛ ᱨᱮᱠᱚ ᱛᱟᱦᱮᱸ ᱠᱟᱱᱟ ᱟᱨ ᱟᱠᱚᱣᱟᱜ ᱢᱚᱱᱮ ᱡᱚᱝ ᱞᱮᱠᱟᱛᱮ ᱡᱤᱭᱚᱱ ᱠᱚ ᱠᱷᱮᱢᱟᱣᱮᱫ ᱠᱟᱱ ᱛᱟᱦᱮᱱᱟ᱾ ᱛᱮᱦᱮᱧ ᱡᱩᱫᱤ ᱟᱵᱚᱣᱟᱜ ᱱᱚᱣᱟ ᱥᱟᱱᱛᱟᱞ ᱥᱚᱢᱟᱡᱽ ᱡᱩᱫᱤ ᱵᱚᱱ ᱧᱮᱞ ᱞᱮᱠᱷᱟᱡ, ᱟᱵᱚᱣᱟᱜ ᱥᱚᱢᱟᱡᱽ ᱨᱮ ᱟᱹᱰᱤ ᱩᱛᱟᱹᱨ ᱚᱱᱠᱟᱱᱟᱜ ᱪᱮᱞᱮᱧᱡᱮᱥ ᱠᱚ ᱢᱮᱱᱟᱜᱼᱟ, ᱟᱹᱰᱤ ᱩᱛᱟᱹᱨ ᱪᱮᱞᱮᱧᱡᱮᱥ ᱵᱚᱱ ᱯᱷᱮᱥ ᱮᱫ ᱠᱟᱱᱟ, ᱚᱱᱟ ᱨᱮᱭᱟᱜ ᱵᱚᱱ ᱥᱟᱢᱱᱟᱭᱮᱫ ᱠᱟᱱᱟ᱾ ᱟᱹᱰᱤ ᱩᱛᱟᱹᱨ ᱜᱷᱟᱨᱚᱸᱡᱽ ᱨᱮ ᱵᱚᱱ ᱧᱮᱞ ᱫᱟᱲᱮᱭᱟᱜᱼᱟ, ᱯᱚᱨᱤᱵᱟᱨ ᱠᱮ ᱯᱚᱨᱤᱵᱟᱨ, ᱜᱷᱟᱨᱚᱸᱡᱽ ᱯᱤᱪᱷᱮ ᱜᱷᱟᱨᱚᱸᱡᱽ ᱨᱟᱹᱯᱩᱫᱚᱜ ᱠᱟᱱᱟ, ᱦᱚᱲ ᱠᱚ ᱵᱷᱮᱜᱟᱨᱚᱜ ᱠᱟᱱᱟ᱾ ᱤᱱᱟᱹ ᱠᱟᱛᱮ ᱥᱟᱨᱟᱵ, ᱦᱟᱺᱰᱤ ᱟᱨ ᱧᱩ ᱵᱩᱞᱩᱜ ᱨᱮᱭᱟᱜ ᱚᱠᱟᱴᱟᱜ ᱦᱮᱣᱟ ᱨᱮᱠᱚ ᱵᱚᱞᱚ ᱟᱠᱟᱱ, ᱚᱱᱟ ᱰᱷᱮᱨ ᱠᱷᱚᱱ ᱰᱷᱮᱨ ᱵᱟᱲᱦᱟᱣ ᱪᱟᱞᱟᱣ ᱤᱫᱤᱜ ᱠᱟᱱᱟ᱾ ᱤᱱᱟᱹ ᱠᱟᱛᱮ ᱟᱵᱚᱣᱟᱜ ᱥᱚᱢᱟᱡᱽ ᱨᱮ ᱚᱠᱟᱴᱟᱜ ᱪᱤᱪᱤᱫᱟᱜ ᱦᱮᱱᱟᱜ, ᱥᱤᱠᱪᱷᱟ, ᱮᱡᱩᱠᱮᱥᱚᱱ, ᱚᱱᱟ ᱨᱮᱭᱟᱜ ᱦᱚᱸ ᱟᱠᱟᱞ ᱦᱩᱭ ᱠᱟᱱᱟ᱾ ᱤᱱᱟᱹ ᱠᱟᱛᱮ ᱠᱟᱹᱢᱤ, ᱨᱳᱡᱽᱜᱟᱨ ᱚᱠᱟᱴᱟᱜ ᱵᱚᱱ ᱢᱮᱛᱟᱜ ᱠᱟᱱ, ᱛᱷᱚᱲᱟ ᱜᱟᱱ ᱠᱟᱹᱢᱤ ᱠᱟᱛᱮ, ᱟᱨᱡᱟᱣ ᱠᱟᱛᱮ, ᱴᱟᱠᱟ ᱯᱚᱭᱥᱟ ᱡᱟᱨᱣᱟᱭ ᱞᱟᱹᱜᱤᱫ ᱛᱮ ᱚᱠᱟᱴᱟᱜ ᱠᱩᱨᱩᱢᱩᱴᱩ ᱪᱟᱞᱟᱜ ᱠᱟᱱ, ᱚᱱᱟ ᱦᱚᱸ ᱯᱟᱥᱮᱡ ᱱᱚᱣᱟ ᱵᱚᱱ ᱵᱟᱰᱟᱭ ᱜᱮᱭᱟ ᱡᱮ ᱨᱳᱡᱽᱜᱟᱨ ᱧᱟᱢ ᱞᱟᱹᱜᱤᱫ ᱛᱮ ᱟᱹᱰᱤ ᱩᱛᱟᱹᱨ ᱡᱩᱣᱟᱹᱱ ᱟᱯᱱᱟᱨᱟᱜ ᱟᱛᱳ ᱠᱷᱚᱡ, ᱟᱯᱱᱟᱨᱟᱜ ᱡᱤᱞᱟ ᱠᱷᱚᱡ ᱵᱟᱦᱨᱮ ᱥᱮᱫ ᱠᱚ ᱪᱟᱞᱟᱜ ᱠᱟᱱᱟ᱾ ᱟᱨ ᱚᱸᱰᱮ ᱪᱟᱞᱟᱣ ᱠᱟᱛᱮ ᱠᱟᱢᱟᱣ ᱟᱹᱜᱩᱭ ᱫᱟᱠᱚ᱾ ᱤᱱᱟᱹ ᱠᱟᱛᱮ ᱵᱟᱹᱭ ᱵᱟᱹᱭ ᱛᱮ ᱜᱷᱟᱨᱚᱸᱡᱽ ᱠᱚᱨᱮ ᱧᱮᱞ ᱵᱟᱲᱟ ᱟᱠᱟᱫᱟ, ᱜᱚ ᱵᱟᱵᱟᱣᱟᱜ ᱚᱠᱟᱴᱟᱜ ᱢᱟᱱ ᱟᱨ ᱥᱚᱢᱢᱟᱱ ᱮᱢᱚᱜ ᱡᱟᱹᱨᱩᱲ ᱠᱟᱱᱟ, ᱢᱟᱱᱚᱛ ᱠᱚ ᱡᱟᱹᱨᱩᱲ ᱠᱟᱱᱟ, ᱚᱱᱟ ᱢᱟᱱᱚᱛ ᱦᱚᱸ ᱞᱟᱜᱽᱵᱷᱟᱜᱽ ᱪᱟᱵᱟᱜ ᱠᱟᱱᱟ᱾ ᱡᱟᱦᱟᱸᱭ ᱦᱟᱲᱟᱢ ᱦᱚᱲ ᱢᱮᱱᱟᱜ ᱠᱚ, ᱵᱩᱰᱷᱤ ᱦᱚᱲ ᱢᱮᱱᱟᱜ ᱠᱚᱣᱟ, ᱩᱱᱠᱩᱣᱟᱜ ᱪᱮᱫ ᱜᱮ ᱢᱟᱱ ᱟᱨ ᱤᱡᱽᱡᱚᱛ ᱫᱚ ᱟᱛᱳ ᱠᱚᱨᱮ ᱫᱚ ᱵᱟᱵᱚᱱ ᱧᱮᱞ ᱫᱟᱲᱮᱭᱟᱜ ᱠᱟᱱᱟ᱾ ᱤᱵᱷᱮᱱ ᱵᱟᱡᱟᱨ ᱠᱚᱨᱮ ᱟᱹᱰᱤ ᱰᱷᱮᱨ ᱫᱚ ᱡᱟᱦᱟᱸᱭ ᱡᱩᱫᱤ ᱢᱟᱨᱮ ᱦᱚᱲ ᱢᱮᱱᱟᱜ ᱠᱚ ᱠᱷᱟᱡ, ᱩᱢᱮᱨ ᱫᱟᱨᱟᱡᱽ ᱦᱚᱲ ᱢᱮᱱᱟᱜ ᱠᱚ ᱠᱷᱟᱡ, ᱩᱱᱠᱩᱣᱟᱜ ᱢᱟᱱ ᱥᱚᱢᱢᱟᱱ ᱫᱚ ᱟᱹᱰᱤ ᱵᱟᱹᱲᱛᱤ ᱠᱚᱢ ᱠᱟᱱᱟ᱾ ᱟᱨ ᱮᱠᱮᱱ ᱤᱱᱟᱹ ᱢᱚᱛᱚ ᱫᱚ ᱵᱟᱝ, ᱵᱤᱪᱠᱚᱢ ᱟᱵᱚᱣᱟᱜ ᱥᱚᱢᱟᱡᱽ ᱨᱮ ᱡᱩᱫᱤ ᱵᱚᱱ ᱧᱮᱞ ᱞᱮᱠᱷᱟᱡ, ᱟᱹᱰᱤ ᱜᱩᱱᱟᱹᱱ ᱠᱟᱛᱮ ᱡᱩᱫᱤ ᱵᱚᱱ ᱵᱤᱰᱟᱹᱣ ᱞᱮᱠᱷᱟᱡ, ᱵᱚᱱ ᱧᱮᱞ ᱞᱮᱠᱷᱟᱡ, ᱱᱚᱣᱟ ᱵᱟᱲᱟᱭ ᱧᱟᱢᱚᱜᱼᱟ, ᱟᱹᱰᱤ ᱩᱛᱟᱹᱨ ᱦᱚᱲ ᱢᱤᱫᱴᱮᱡ ᱫᱷᱚᱨᱚᱢ ᱨᱮᱭᱟᱜ ᱚᱠᱟᱴᱟᱜ ᱠᱚ ᱡᱤᱭᱚᱱ ᱠᱚ ᱠᱷᱮᱢᱟᱣᱮᱫ ᱠᱟᱱ, ᱚᱱᱟ ᱫᱚ ᱮᱠᱮᱱ ᱵᱟᱦᱨᱤ ᱫᱤᱠᱷᱟᱣᱟ, ᱦᱚᱲ ᱩᱫᱩᱜ ᱠᱚ ᱞᱟᱹᱜᱤᱫ ᱮᱠᱮᱱ ᱫᱷᱚᱨᱚᱢ ᱟᱱᱟᱜ ᱡᱤᱭᱚᱱ, ᱫᱷᱚᱨᱚᱢ ᱟᱱᱟᱜ ᱟᱹᱨᱤᱪᱟᱹᱞᱤ ᱠᱚ ᱪᱟᱞᱟᱣ ᱫᱟᱠᱚ, ᱵᱮᱱᱟᱣ ᱫᱟᱠᱚ᱾ ᱢᱮᱱᱠᱷᱟᱱ ᱥᱟᱹᱨᱤ ᱚᱱᱛᱚᱨ ᱠᱷᱚᱡ ᱫᱚ, ᱤᱥᱚᱨ ᱠᱷᱚᱡ ᱫᱚ ᱟᱹᱰᱤ ᱜᱮᱠᱚ ᱯᱷᱟᱨᱟᱠ ᱜᱮᱭᱟ᱾ ᱥᱟᱹᱨᱤ ᱥᱟᱹᱨᱤ ᱡᱩᱫᱤ ᱵᱚᱱ ᱢᱮᱱ ᱞᱮᱠᱷᱟᱡ, ᱦᱤᱨᱫᱚᱭ ᱥᱮᱫ ᱞᱮᱠᱟᱛᱮ, ᱚᱱᱛᱚᱨ ᱥᱮᱫ ᱞᱮᱠᱟᱛᱮ ᱤᱥᱚᱨ ᱠᱷᱚᱡ ᱫᱚ ᱟᱹᱰᱤ ᱛᱮᱫ ᱜᱮ ᱯᱷᱟᱨᱟᱠᱟ᱾ ᱚᱱᱟ ᱤᱭᱟᱹᱛᱮ ᱤᱥᱚᱨ ᱨᱮ ᱵᱷᱚᱨᱥᱟ ᱵᱟᱹᱱᱩᱜᱼᱟ, ᱤᱥᱚᱨ ᱨᱮ ᱰᱤᱯᱮᱱᱰᱮᱱᱥᱤ ᱵᱟᱹᱱᱩᱜᱼᱟ᱾ ᱟᱫᱚ ᱱᱚᱣᱟ ᱚᱠᱟᱴᱟᱜ ᱦᱩᱭᱩᱜᱚᱜ ᱠᱟᱱ ᱥᱚᱢᱟᱡᱽ ᱨᱮ, ᱱᱚᱣᱟ ᱥᱟᱱᱟᱢ ᱥᱚᱢᱚᱥᱭᱟ ᱞᱟᱹᱜᱤᱫ ᱚᱠᱟᱴᱟᱜ ᱥᱚᱢᱟᱫᱷᱟᱱ ᱦᱮᱱᱟᱜᱼᱟ, ᱚᱠᱟᱴᱟᱜ ᱱᱚᱣᱟ ᱡᱩᱡᱩᱛ ᱞᱟᱹᱜᱤᱫ ᱡᱟᱦᱟᱱᱟᱜ ᱢᱮᱱᱟᱜ ᱠᱷᱟᱡ, ᱛᱚᱵᱮ ᱱᱚᱣᱟ ᱫᱚᱵᱚᱱ ᱵᱩᱡᱷᱟᱹᱣᱮᱫ ᱠᱟᱱ ᱜᱮᱭᱟ ᱡᱮ ᱱᱚᱣᱟ ᱫᱷᱟᱹᱨᱛᱤ ᱨᱮᱫᱚ ᱚᱠᱟᱴᱟᱜ ᱥᱚᱨᱠᱟᱨ ᱢᱮᱱᱟᱭ, ᱥᱚᱨᱠᱟᱨ ᱦᱚᱛᱮ ᱛᱮᱫᱚ ᱱᱚᱣᱟ ᱥᱚᱢᱚᱥᱭᱟ ᱨᱮᱭᱟᱜ ᱥᱚᱢᱟᱫᱷᱟᱱ ᱫᱚ ᱦᱩᱭ ᱜᱮ ᱵᱟᱝ ᱦᱩᱭ ᱫᱟᱲᱮᱭᱟᱜᱼᱟ᱾ ᱥᱮ ᱡᱟᱦᱟᱱ ᱚᱠᱟᱴᱟᱜ ᱠᱟᱹᱱᱩᱱ ᱢᱮᱱᱟᱜᱼᱟ, ᱚᱱᱟ ᱦᱚᱛᱮ ᱛᱮᱦᱚᱸ ᱱᱚᱣᱟ ᱨᱮᱭᱟᱜ ᱡᱟᱦᱟᱱᱟᱜ ᱥᱚᱢᱟᱫᱷᱟᱱ ᱫᱚ ᱚᱦᱚ ᱜᱮ ᱦᱩᱭ ᱞᱮᱱᱟ᱾ ᱟᱨ ᱮᱠᱮᱱ ᱤᱱᱟᱹ ᱢᱚᱛᱚ ᱫᱚ ᱵᱟᱝ, ᱵᱤᱪᱠᱚᱢ ᱢᱤᱫᱴᱮᱡ ᱥᱚᱝᱥᱛᱷᱟ ᱦᱚᱸ ᱡᱩᱫᱤ ᱠᱩᱨᱩᱢᱩᱴᱩ ᱞᱮᱠᱷᱟᱡ ᱱᱚᱣᱟ ᱠᱚ ᱥᱚᱢᱚᱥᱭᱟ ᱨᱮᱭᱟᱜ ᱥᱚᱢᱟᱫᱷᱟᱱ ᱦᱩᱭ ᱦᱚᱪᱚᱭ ᱞᱟᱹᱜᱤᱫ, ᱚᱱᱟ ᱥᱚᱢᱟᱫᱷᱟᱱ ᱫᱚ ᱥᱚᱝᱥᱛᱷᱟ ᱦᱚᱸ ᱵᱟᱭ ᱫᱟᱲᱮᱭᱟᱜᱼᱟ᱾ ᱵᱟᱝ ᱫᱚ ᱥᱚᱨᱠᱟᱨ ᱫᱟᱲᱮᱭᱟᱜᱼᱟ, ᱵᱟᱝ ᱫᱚ ᱠᱟᱹᱱᱩᱱ ᱫᱟᱲᱮᱭᱟᱜᱼᱟ, ᱵᱟᱝ ᱫᱚ ᱥᱚᱝᱥᱛᱷᱟ ᱜᱮ ᱱᱚᱣᱟ ᱥᱚᱢᱚᱥᱭᱟ ᱠᱚᱭ ᱡᱩᱛ ᱫᱟᱲᱮᱭᱟᱜᱼᱟ᱾ ᱢᱮᱱᱠᱷᱟᱱ ᱤᱥᱚᱨᱟᱜ ᱠᱟᱛᱷᱟ ᱨᱮ ᱥᱚᱢᱟᱡᱽ ᱨᱮᱭᱟᱜ ᱢᱤᱫᱴᱮᱡ ᱱᱟᱣᱟ ᱥᱚᱢᱟᱡᱽ ᱵᱮᱱᱟᱣ ᱨᱮᱭᱟᱜ, ᱢᱤᱫᱴᱮᱡ ᱤᱥᱚᱨ ᱥᱟᱢᱟᱝ ᱨᱮ ᱚᱠᱟᱴᱟᱜ ᱫᱚ ᱜᱟᱱᱚᱜᱼᱟ, ᱚᱱᱠᱟᱱᱟᱜ ᱥᱚᱢᱟᱡᱽ ᱵᱟᱸᱫᱷᱟᱣ ᱞᱟᱹᱜᱤᱫ ᱛᱮ ᱤᱥᱚᱨ ᱴᱷᱮᱡ ᱚᱱᱟ ᱞᱟᱹᱜᱤᱫ ᱦᱚᱨ ᱢᱮᱱᱟᱜᱼᱟ᱾ ᱟᱨ ᱚᱱᱟ ᱵᱟᱵᱚᱛ ᱨᱮᱜᱮ ᱛᱮᱦᱮᱧ ᱵᱚᱱ ᱪᱮᱫᱟ᱾ ᱢᱤᱫ ᱨᱚᱠᱚᱢ ᱛᱮ ᱢᱤᱫᱴᱮᱡ ᱱᱟᱣᱟ ᱵᱮᱱᱟᱣ ᱞᱟᱹᱜᱤᱫ ᱛᱮ ᱚᱠᱟᱴᱟᱜ ᱥᱚᱢᱟᱡᱽ ᱵᱚᱱ ᱢᱮᱱᱮᱫ ᱠᱟᱱ, ᱚᱱᱟ ᱞᱟᱹᱜᱤᱫ ᱛᱮ ᱡᱩᱫᱤ ᱡᱟᱦᱟᱱᱟᱜ ᱦᱚᱨ ᱵᱚᱱ ᱥᱮᱸᱫᱽᱨᱟᱭᱮᱫ ᱠᱟᱱ ᱠᱷᱟᱡ, ᱡᱟᱦᱟᱱᱟᱜ ᱱᱤᱭᱚᱢ ᱵᱚᱱ ᱥᱮᱸᱫᱽᱨᱟᱭᱮᱫ ᱠᱟᱱ ᱠᱷᱟᱡ, ᱤᱥᱚᱨᱟᱜ ᱠᱟᱛᱷᱟ ᱨᱮ ᱚᱱᱟ ᱵᱚᱱ ᱧᱟᱢ ᱫᱟᱲᱮᱭᱟᱜᱼᱟ᱾ ᱟᱫᱚ ᱱᱚᱰᱮ ᱚᱠᱟᱴᱟᱜ ᱠᱟᱛᱷᱟ ᱵᱚᱱ ᱯᱟᱲᱦᱟᱣ ᱠᱮᱫ, ᱱᱚᱰᱮ ᱪᱮᱫ ᱢᱮᱱᱫᱟᱭ? ᱡᱮ ᱡᱩᱫᱤ ᱤᱧ ᱨᱮᱱ ᱯᱨᱚᱡᱟ, ᱯᱟᱹᱦᱤᱞ ᱯᱨᱚᱛᱷᱚᱢ ᱡᱤᱱᱤᱥ ᱱᱚᱰᱮ ᱵᱚᱱ ᱪᱮᱫᱟ ᱡᱮ ᱚᱠᱟᱴᱟᱜ ᱯᱚᱨᱤᱵᱚᱨᱛᱚᱱ ᱦᱩᱭᱩᱜ ᱠᱟᱱᱟ, ᱚᱠᱟᱴᱟᱜ ᱵᱚᱫᱚᱞ ᱚᱱᱟ ᱵᱚᱱ ᱢᱮᱱᱮᱫ ᱠᱟᱱ, ᱚᱱᱟ ᱨᱮᱭᱟᱜ ᱮᱛᱚᱦᱚᱵ ᱫᱚ ᱤᱥᱥᱚᱨ ᱨᱮᱱ ᱦᱚᱲ ᱠᱚ ᱦᱚᱛᱮ ᱛᱮᱜᱮ ᱦᱩᱭᱩᱜᱼᱟ᱾ ᱡᱟᱦᱟᱸᱭ ᱥᱟᱹᱨᱤ ᱥᱟᱹᱨᱤ ᱤᱥᱥᱚᱨ ᱠᱚ ᱵᱟᱰᱟᱭ ᱠᱟᱫᱮ, ᱮᱠᱮᱱ ᱩᱱᱠᱩ ᱦᱚᱛᱮ ᱛᱮᱜᱮ ᱵᱚᱫᱚᱞ ᱟᱱᱟᱜ ᱫᱚ ᱥᱚᱢᱟᱡᱽ ᱨᱮ ᱥᱮ ᱜᱷᱟᱨᱚᱸᱡᱽ ᱨᱮᱫᱚ ᱦᱩᱭ ᱫᱟᱲᱮᱭᱟᱜᱼᱟ᱾ ᱱᱚᱰᱮ ᱛᱷᱚᱲᱟ ᱜᱟᱱ ᱫᱷᱮᱭᱟᱱ ᱵᱚᱱ ᱫᱚᱦᱚᱭᱟ᱾ ᱟᱨ ᱫᱷᱮᱭᱟᱱ ᱫᱚᱦᱚ ᱨᱮᱭᱟᱜ ᱠᱟᱛᱷᱟ ᱫᱚ ᱱᱤᱭᱟᱹ ᱜᱮ ᱡᱮ ᱤᱥᱥᱚᱨ ᱫᱚ ᱯᱟᱹᱦᱤᱞ ᱯᱨᱚᱛᱷᱚᱢ ᱨᱮ ᱱᱚᱣᱟ ᱫᱷᱟᱹᱨᱛᱤ ᱫᱚ ᱵᱟᱭ ᱵᱮᱱᱟᱣ ᱠᱟᱫᱟ᱾ ᱵᱤᱪᱠᱚᱢ ᱪᱮᱫ ᱢᱮᱱᱫᱟᱭ? ᱱᱚᱰᱮ ᱪᱮᱫ ᱢᱮᱱᱫᱟᱭ? ᱯᱟᱹᱦᱤᱞ ᱯᱨᱚᱛᱷᱚᱢ ᱨᱮ ᱩᱱᱤ ᱫᱚ ᱫᱷᱟᱹᱨᱛᱤ ᱫᱚ ᱵᱟᱭ ᱦᱚᱦᱚᱭᱮᱫᱮ ᱠᱟᱱᱟ, ᱢᱮᱱᱠᱷᱟᱱ ᱯᱨᱚᱡᱟᱭ ᱦᱚᱦᱚ ᱟᱠᱚ ᱠᱟᱱᱟ᱾ ᱢᱮᱱᱫᱟᱭ, ᱩᱱᱨᱮ ᱤᱧ ᱨᱮᱱ ᱦᱚᱲ ᱠᱚ, ᱡᱩᱫᱤ ᱤᱧ ᱨᱮᱱ ᱦᱚᱲ ᱠᱚ, ᱡᱩᱫᱤ ᱠᱚ ᱟᱸᱡᱚᱢ ᱞᱮᱠᱷᱟᱡ, ᱤᱧ ᱨᱮᱱ ᱦᱚᱲ, ᱤᱥᱚᱨ ᱫᱚ ᱯᱟᱹᱦᱤᱞ ᱯᱨᱚᱛᱷᱚᱢ ᱨᱮ ᱥᱚᱝᱥᱟᱨ, ᱫᱷᱟᱹᱨᱛᱤ ᱵᱟᱵᱚᱫ ᱨᱮ ᱵᱟᱭ ᱜᱟᱞᱢᱟᱨᱟᱜ ᱠᱟᱱᱟ, ᱢᱮᱱᱠᱷᱟᱱ ᱯᱟᱹᱦᱤᱞ ᱯᱨᱚᱛᱷᱚᱢ ᱨᱮ ᱪᱮᱫ ᱢᱮᱱᱫᱟ? ᱤᱧ ᱨᱮᱱ ᱦᱚᱲ᱾ ᱥᱚᱢᱟᱡᱽ ᱫᱚ ᱩᱱ ᱨᱮᱜᱮ ᱵᱚᱫᱚᱞᱚᱜᱼᱟ, ᱛᱤᱨᱮ ᱵᱤᱥᱣᱟᱹᱥᱤ ᱠᱚ ᱵᱚᱫᱚᱞᱚᱜᱼᱟ, ᱛᱤᱨᱮ ᱢᱟᱹᱥᱤ ᱨᱮᱠᱚ ᱯᱟᱹᱛᱭᱟᱹᱜ ᱠᱟᱱ ᱩᱱᱠᱩᱣᱟᱜ ᱡᱤᱭᱚᱱ ᱵᱚᱫᱚᱞ ᱟᱱᱟᱜ ᱡᱤᱭᱚᱱ ᱧᱮᱞᱚᱜᱼᱟ, ᱢᱟᱹᱥᱤ ᱞᱮᱠᱟ ᱧᱮᱞᱚᱜᱼᱟ, ᱩᱱ ᱨᱮᱜᱮ ᱥᱚᱢᱟᱡᱽ ᱫᱚ ᱵᱚᱫᱚᱞᱚᱜᱼᱟ᱾ ᱡᱩᱫᱤ ᱢᱤᱫᱴᱮᱡ ᱢᱟᱱᱰᱮᱨ, ᱪᱟᱨᱪ, ᱠᱟᱞᱤᱥᱤᱭᱟ ᱡᱩᱫᱤ ᱵᱚᱫᱚᱞᱚᱜ ᱠᱟᱱ ᱠᱷᱟᱡ, ᱛᱚᱵᱮ ᱫᱚ ᱚᱱᱟ ᱦᱚᱛᱮ ᱛᱮ ᱜᱷᱟᱨᱚᱸᱡᱽ ᱵᱚᱫᱚᱞᱚᱜᱼᱟ᱾ ᱡᱩᱫᱤ ᱜᱷᱟᱨᱚᱸᱡᱽ ᱵᱚᱫᱚᱞ ᱞᱮᱱᱠᱷᱟᱡ, ᱛᱚᱵᱮ ᱫᱚ ᱟᱛᱳ ᱦᱚᱸ ᱵᱚᱫᱚᱞᱚᱜᱼᱟ᱾ ᱟᱫᱚ ᱢᱤᱫᱴᱮᱡ ᱠᱨᱚᱢ ᱢᱮᱱᱟᱜᱼᱟ, ᱪᱮᱫ ᱥᱚᱢᱟᱡᱽ ᱫᱚ ᱩᱱ ᱨᱮᱜᱮ ᱵᱚᱫᱚᱞᱚᱜᱼᱟ, ᱛᱤᱨᱮ ᱵᱤᱥᱣᱟᱹᱥᱤ ᱠᱚ ᱵᱚᱫᱚᱞᱚᱜᱼᱟ᱾ ᱡᱩᱫᱤ ᱠᱟᱞᱤᱥᱤᱭᱟ ᱵᱚᱫᱚᱞᱚᱜ ᱠᱟᱱ ᱠᱷᱟᱡ, ᱛᱚᱵᱮ ᱫᱚ ᱚᱱᱟ ᱦᱚᱛᱮ ᱛᱮ ᱜᱷᱟᱨᱚᱸᱡᱽ ᱵᱚᱫᱚᱞᱚᱜᱼᱟ᱾ ᱟᱨ ᱛᱤᱨᱮ ᱜᱷᱟᱨᱚᱸᱡᱽ ᱵᱚᱫᱚᱞ ᱞᱮᱱᱠᱷᱟᱡ, ᱚᱱᱟ ᱜᱷᱟᱨᱚᱸᱡᱽ ᱚᱠᱟᱴᱟᱜ ᱟᱛᱳ ᱨᱮ ᱛᱟᱦᱮᱱ ᱠᱟᱱᱟᱭ, ᱚᱱᱟ ᱟᱛᱳ ᱵᱚᱫᱚᱞᱚᱜᱼᱟ᱾ ᱢᱤᱫᱴᱮᱡ ᱟᱛᱳ ᱨᱮ ᱚᱱᱠᱟ ᱜᱮ ᱮᱠᱮᱱ ᱢᱤᱫᱴᱮᱡ ᱜᱮ ᱢᱟᱹᱥᱤ ᱜᱷᱟᱨᱚᱸᱡᱽ ᱛᱟᱦᱮᱸ ᱠᱟᱱᱟ᱾ ᱟᱨ ᱩᱱᱠᱩ ᱫᱚ ᱪᱮᱫ ᱠᱚ ᱪᱤᱠᱟᱹ ᱠᱮᱫᱟ? ᱫᱤᱱᱟᱹᱢ ᱦᱤᱞᱳᱜ ᱠᱚᱭ ᱡᱚᱝ ᱟᱠᱚᱣᱟᱜ ᱚᱲᱟᱜ ᱨᱮᱜᱮ ᱟᱠᱚ ᱯᱮ ᱯᱩᱱ ᱦᱚᱲ ᱠᱚ ᱛᱟᱦᱮᱸ ᱠᱟᱱᱟ, ᱠᱚᱭ ᱡᱚᱝ ᱠᱚ ᱮᱦᱚᱵ ᱠᱮᱫᱟ᱾ ᱡᱟᱣ ᱦᱤᱞᱳᱜ ᱠᱚᱭ ᱡᱚᱝ ᱠᱚ ᱮᱦᱚᱵ ᱠᱮᱫᱟ᱾ ᱟᱨ ᱵᱟᱹᱭ ᱵᱟᱹᱭ ᱛᱮ ᱚᱱᱟ ᱧᱮᱞ ᱠᱟᱛᱮ ᱟᱲᱮᱯᱟᱥᱮ ᱨᱮ ᱡᱟᱦᱟᱸᱭ ᱠᱚ ᱛᱟᱦᱮᱱ ᱠᱟᱱ ᱛᱟᱦᱮᱱᱟ, ᱩᱱᱠᱩ ᱦᱚᱸ ᱥᱮᱞᱮᱫ ᱠᱚ ᱞᱟᱜᱟᱣ ᱮᱱᱟ᱾ ᱛᱤᱨᱮ ᱵᱟᱹᱭ ᱵᱟᱹᱭ ᱛᱮ ᱟᱥ ᱯᱚᱲᱚᱥ ᱨᱮᱱ ᱦᱚᱲ ᱥᱮᱫ ᱠᱚ ᱞᱟᱜᱟᱣᱮᱱ ᱠᱷᱟᱡ ᱪᱮᱫ ᱦᱩᱭᱱᱟ? 3-4 ᱵᱚᱪᱷᱚᱨ ᱵᱟᱫ ᱫᱚ ᱱᱚᱝᱠᱟ ᱦᱩᱭᱱᱟ ᱡᱮ ᱚᱱᱟ ᱟᱛᱳ ᱨᱮᱫᱚ ᱦᱟᱺᱰᱤ ᱧᱩ ᱠᱚ ᱵᱟᱹᱜᱤ ᱠᱮᱫᱟ᱾ ᱵᱟᱹᱲᱤᱡ ᱦᱮᱣᱟ ᱠᱚᱢ ᱮᱱᱟ᱾ ᱜᱤᱫᱽᱨᱟᱹ ᱯᱟᱲᱦᱟᱜ ᱥᱟᱱᱟᱭᱮᱫ ᱠᱚᱣᱟ, ᱥᱠᱩᱞ ᱪᱟᱞᱟᱜ ᱥᱟᱱᱟᱭᱮᱫ ᱠᱚᱣᱟ, ᱢᱚᱱᱮ ᱟᱠᱚ ᱠᱟᱱᱟ᱾ ᱟᱨ ᱚᱱᱠᱟ ᱞᱮᱠᱟᱛᱮ ᱚᱸᱰᱮᱱᱟᱜ ᱚᱠᱟᱴᱟᱜ ᱢᱤᱫ ᱛᱟᱞᱟ ᱡᱷᱚᱜᱽᱲᱟ ᱦᱩᱭᱩᱜ ᱠᱟᱱ ᱛᱟᱦᱮᱱᱟ ᱚᱱᱟ ᱜᱷᱟᱨᱚᱸᱡᱽ ᱨᱮ, ᱚᱱᱟ ᱡᱷᱚᱜᱽᱲᱟ ᱦᱚᱸ ᱠᱚᱢ ᱮᱱᱟ᱾ ᱦᱩᱭ ᱫᱚ ᱦᱩᱭᱩᱜ ᱠᱟᱱ ᱛᱟᱦᱮᱸ ᱜᱮᱭᱟ ᱱᱤᱛ ᱦᱚᱸ, ᱢᱮᱱᱠᱷᱟᱱ ᱫᱤᱱᱟᱹᱢ ᱦᱤᱞᱳᱜ ᱞᱮᱠᱟ ᱫᱚ ᱵᱟᱝ ᱦᱩᱭᱩᱜ ᱠᱟᱱ ᱛᱟᱦᱮᱸᱱᱟ᱾ ᱟᱫᱚ ᱢᱮᱱ ᱨᱮᱭᱟᱜ ᱢᱟᱱᱮ ᱫᱚ ᱱᱤᱭᱟᱹ ᱜᱮ, ᱯᱚᱨᱤᱵᱚᱨᱛᱚᱱ, ᱴᱨᱟᱱᱥᱯᱷᱚᱨᱢᱮᱥᱚᱱ, ᱚᱠᱟᱴᱟᱜ ᱵᱚᱱ ᱢᱮᱱᱮᱫ ᱠᱟᱱ ᱵᱚᱫᱚᱞ ᱟᱱᱟᱜ ᱫᱚ, ᱚᱱᱟ ᱨᱮᱭᱟᱜ ᱮᱛᱚᱦᱚᱵ ᱫᱚ ᱟᱯᱱᱟᱨ ᱠᱷᱚᱡ ᱜᱮ ᱮᱦᱚᱵ ᱦᱩᱭᱩᱜᱼᱟ᱾ ᱟᱯᱱᱟᱨᱟᱜ ᱚᱲᱟᱜ ᱡᱮᱢᱚᱱ ᱤᱥᱥᱚᱨᱟᱜ ᱚᱲᱟᱜ ᱵᱚᱱ ᱵᱮᱱᱟᱣ, ᱡᱟᱣ ᱦᱤᱞᱳᱜ ᱜᱷᱟᱨᱚᱸᱡᱽ ᱨᱮ ᱡᱟᱦᱟᱸ ᱛᱤᱱᱟᱹᱜ ᱦᱚᱲ ᱜᱮ ᱢᱮᱱᱟᱜ ᱠᱚ, ᱢᱤᱫ ᱛᱮ ᱫᱩᱲᱩᱵ ᱠᱟᱛᱮ ᱤᱥᱥᱚᱨᱟᱜ ᱠᱟᱛᱷᱟ ᱵᱚᱱ ᱯᱟᱲᱦᱟᱣ ᱟᱨ ᱵᱚᱱ ᱠᱚᱭ ᱡᱚᱝ, ᱱᱚᱣᱟ ᱢᱤᱫᱴᱮᱱ ᱟᱵᱚᱣᱟᱜ ᱡᱤᱭᱚᱱ ᱨᱮ ᱞᱟᱹᱜᱩ ᱦᱩᱭᱩᱜ ᱛᱟᱵᱚᱱᱟ᱾ ᱫᱚᱥᱟᱨᱟᱜ ᱡᱤᱱᱤᱥ, ᱪᱮᱫ ᱵᱚᱱ ᱪᱮᱫ ᱫᱟᱲᱮᱭᱟᱜᱼᱟ? ᱤᱥᱚᱨ ᱫᱚ ᱠᱷᱚᱡᱚᱜ ᱠᱟᱱᱟ ᱡᱮᱢᱚᱱ ᱟᱵᱚ ᱫᱚ ᱱᱤᱫᱷᱟᱹᱱ ᱦᱚᱱ ᱦᱩᱭ ᱠᱟᱛᱮ ᱵᱚᱱ ᱠᱚᱭ ᱡᱚᱝ᱾ ᱡᱟᱦᱟᱸᱭ ᱴᱷᱮᱱ ᱡᱩᱫᱤ ᱜᱷᱚᱢᱚᱱᱰ ᱢᱮᱱᱟᱜ ᱠᱷᱟᱡ, ᱦᱮᱸ, ᱤᱧ ᱫᱚ ᱟᱭᱢᱟᱧ ᱵᱟᱲᱟᱭᱟ, ᱤᱧ ᱫᱚ ᱰᱷᱮᱨ ᱜᱤᱧ ᱵᱟᱲᱟᱭᱟ, ᱡᱟᱦᱟᱸᱭ ᱡᱩᱫᱤ ᱵᱟᱹᱰᱟᱹᱭᱚᱜ ᱠᱟᱱ ᱠᱷᱟᱡ, ᱵᱟᱹᱰᱟᱹᱭᱚᱜ ᱛᱮᱫᱚ ᱥᱚᱢᱟᱡᱽ ᱫᱚ ᱵᱟᱭ ᱞᱟᱦᱟᱜᱼᱟ᱾ ᱵᱤᱪᱠᱚᱢ ᱱᱤᱫᱷᱟᱹᱱ ᱞᱮᱱ ᱠᱷᱟᱡ ᱥᱚᱢᱟᱡᱽ ᱫᱚ ᱪᱚᱴ ᱥᱮᱫ ᱨᱟᱠᱟᱵᱚᱜᱼᱟ᱾ ᱱᱚᱰᱮ ᱢᱮᱱᱫᱟᱭ, ᱱᱚᱰᱮ ᱵᱚᱱ ᱯᱟᱲᱦᱟᱣ ᱧᱟᱢ ᱮᱫᱟ, ᱩᱱᱨᱮ ᱤᱧ ᱨᱮᱱ ᱦᱚᱲ ᱠᱚ, ᱚᱠᱚᱭ ᱫᱚ ᱤᱧ ᱨᱮᱱ ᱦᱚᱲ ᱢᱮᱱᱛᱮ ᱠᱚ ᱦᱚᱦᱚ ᱦᱚᱪᱚ ᱟᱠᱟᱱ, ᱩᱱᱠᱩ ᱫᱚ ᱢᱟᱹᱦᱤᱨ ᱥᱮᱞᱮᱫ ᱠᱚ ᱠᱚᱭ ᱡᱚᱝ ᱞᱮᱠᱷᱟᱱ᱾ ᱛᱮᱦᱮᱧ ᱟᱹᱰᱤ ᱩᱛᱟᱹᱨ ᱦᱚᱲ ᱟᱯᱱᱟᱨᱟᱜ ᱵᱷᱩᱞ, ᱟᱯᱱᱟᱨᱟᱜ ᱚᱠᱟᱴᱟᱜ ᱠᱚ ᱵᱟᱹᱲᱤᱡ ᱠᱟᱜ, ᱵᱟᱹᱲᱤᱡ ᱠᱚ ᱨᱚᱲ ᱠᱟᱜ, ᱵᱟᱹᱲᱤᱡ ᱠᱚ ᱦᱮᱣᱟ ᱦᱚᱪᱚ ᱠᱟᱜ ᱠᱚᱣᱟ ᱮᱴᱟᱜ ᱦᱚᱲ, ᱟᱯᱱᱟᱨᱟᱜ ᱜᱟᱹᱞᱛᱤ, ᱟᱯᱱᱟᱨᱟᱜ ᱵᱷᱩᱞ ᱫᱚ ᱵᱟᱠᱚ ᱟᱸᱜᱚᱪᱮᱫ ᱠᱟᱱᱟ᱾ ᱟᱨ ᱚᱠᱚᱭ ᱦᱚᱸ ᱵᱟᱝ ᱟᱸᱜᱚᱪ ᱥᱟᱱᱟᱭᱮᱫᱮ ᱠᱟᱱᱟ᱾ ᱱᱟᱥᱟ ᱞᱟᱹᱲᱦᱟᱹᱭ ᱡᱷᱚᱜᱽᱲᱟ, ᱵᱮᱱᱮ ᱵᱷᱟᱹᱭᱨᱤ, ᱮᱲᱮ ᱨᱚᱲ ᱟᱨ ᱚᱱᱟᱭᱛᱤᱠ ᱡᱤᱭᱚᱱ, ᱚᱠᱟᱴᱟᱜ ᱵᱟᱝ ᱜᱟᱱᱚᱜᱼᱟ, ᱚᱱᱠᱟᱱᱟᱜ ᱡᱤᱭᱚᱱ ᱠᱷᱮᱢᱟᱣ᱾ ᱱᱚᱣᱟ ᱨᱮᱭᱟᱜ ᱨᱮᱦᱮᱫ ᱡᱩᱫᱤᱢ ᱵᱟᱰᱟᱭ ᱢᱮᱱᱮᱫ ᱠᱟᱱ ᱠᱷᱟᱱ, ᱚᱱᱟ ᱫᱚ ᱮᱠᱮᱱ ᱢᱤᱫᱴᱮᱡ ᱠᱟᱱ ᱜᱮᱭᱟ, ᱟᱨ ᱚᱱᱟ ᱫᱚ ᱠᱟᱱᱟ ᱜᱷᱚᱢᱚᱸᱰ᱾ ᱡᱟᱦᱟᱸᱭ ᱢᱟᱹᱦᱤᱨ ᱦᱚᱲ ᱠᱟᱱ ᱠᱷᱟᱡ, ᱩᱱᱤ ᱫᱚ ᱪᱮᱫᱟ᱾ ᱪᱮᱪᱮᱫ ᱥᱟᱱᱟ ᱢᱮᱱᱟᱜ ᱛᱟᱭᱟ ᱢᱟᱹᱦᱤᱨ ᱦᱚᱲ ᱴᱷᱮᱱ ᱫᱚ᱾ ᱡᱟᱦᱟᱸᱭ ᱜᱷᱚᱢᱚᱸᱰ ᱨᱮᱱ ᱦᱚᱲ ᱠᱟᱱ ᱠᱷᱟᱡ, ᱵᱟᱹᱰᱟᱹᱭᱚᱜ ᱠᱟᱱ ᱠᱷᱟᱡ, ᱩᱱᱤ ᱫᱚ ᱵᱟᱝ ᱪᱮᱫ ᱥᱟᱱᱟᱭᱮᱭᱟ᱾ ᱵᱷᱟᱞᱮ ᱦᱤ ᱩᱱᱤ ᱫᱚ ᱥᱟᱹᱨᱤᱭᱟᱜ ᱵᱟᱭ ᱵᱟᱲᱟᱭ ᱠᱟᱱᱟ, ᱢᱮᱱᱠᱷᱟᱱ ᱩᱱᱤ ᱫᱚ ᱵᱟᱝ ᱪᱮᱪᱮᱫ ᱥᱟᱱᱟᱭᱮᱭᱟ᱾ ᱵᱟᱹᱰᱟᱹᱭ ᱦᱚᱲ ᱫᱚ ᱦᱟᱱᱟ ᱱᱚᱣᱟ ᱵᱟᱦᱱᱟᱭ ᱞᱟᱹᱭ᱾ ᱤᱥᱚᱨᱟᱜ ᱠᱟᱛᱷᱟ ᱨᱮ ᱱᱚᱣᱟ ᱵᱚᱱ ᱯᱟᱲᱦᱟᱣ ᱧᱟᱢ ᱮᱫᱟ᱾ ᱡᱟᱠᱚᱵ ᱪᱤᱴᱷᱤ ᱟᱨ ᱚᱱᱟ ᱨᱮᱭᱟᱜ 4 ᱦᱟᱹᱴᱤᱧ ᱨᱮᱱᱟᱜ 6 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱢᱮᱱᱫᱟ, ᱢᱮᱱᱠᱷᱟᱱ ᱤᱥᱚᱨᱟᱜ ᱫᱟᱭᱟ ᱫᱚ ᱟᱨᱦᱚᱸ ᱰᱷᱮᱨ ᱜᱮᱭᱟ᱾ ᱚᱱᱟᱛᱮ ᱥᱚᱱᱚᱛ ᱥᱚᱥᱛᱚᱨ ᱨᱮ ᱚᱞ ᱢᱮᱱᱟᱜᱼᱟ, ᱤᱥᱚᱨ ᱫᱚ ᱯᱷᱩᱞᱟᱹᱜ ᱠᱟᱱ ᱠᱚ ᱩᱯᱚᱨ ᱛᱮᱜᱮ ᱛᱤᱸᱜᱩᱱᱟ, ᱢᱮᱱᱠᱷᱟᱱ ᱢᱟᱹᱦᱤᱨ ᱠᱚ ᱫᱚᱭ ᱵᱷᱚᱨ ᱠᱚᱣᱟ᱾ ᱛᱮᱦᱮᱧ ᱡᱩᱫᱤ ᱟᱵᱚᱣᱟᱜ ᱜᱷᱟᱨᱚᱸᱡᱽ ᱵᱚᱱ ᱧᱮᱞ ᱞᱮᱠᱷᱟᱡ, ᱚᱸᱰᱮ ᱵᱚᱱ ᱧᱮᱞ ᱫᱟᱲᱮᱭᱟᱜᱼᱟ ᱡᱮ ᱡᱩᱨᱤᱯᱟᱹᱨᱤ ᱡᱟᱦᱟᱱᱟᱜ ᱟᱹᱠᱤᱱ ᱛᱟᱞᱟᱨᱮ ᱡᱟᱦᱟᱱᱟᱜ ᱵᱷᱩᱞ ᱦᱩᱭ ᱞᱮᱱᱠᱷᱟᱡ, ᱤᱠᱟᱹ ᱵᱟᱠᱚ ᱠᱷᱚᱡᱚᱜᱼᱟ᱾ ᱢᱮᱱᱠᱷᱟᱱ ᱛᱮᱦᱮᱧ ᱠᱷᱚᱱ ᱱᱚᱣᱟ ᱦᱮᱣᱟ ᱵᱚᱱ ᱵᱚᱫᱚᱞᱟ᱾ ᱛᱩᱨᱟᱹᱱᱛ ᱤᱧ ᱦᱚᱛᱮᱛᱮ ᱱᱚᱣᱟ ᱵᱷᱩᱞ ᱦᱩᱭ ᱠᱟᱱᱟ, ᱤᱧ ᱟᱸᱜᱚᱪ ᱡᱟᱹᱨᱩᱲ ᱠᱟᱱ ᱛᱤᱧᱟᱹ᱾ ᱤᱧ ᱨᱮᱱ ᱡᱩᱨᱤ, ᱩᱱᱤ ᱦᱚᱸ ᱡᱟᱦᱟᱱᱟᱜ ᱡᱩᱫᱤ ᱟᱴᱠᱟᱨ ᱧᱟᱢ ᱫᱟᱭ, ᱤᱧ ᱫᱚ ᱱᱚᱣᱟᱧ ᱨᱚᱲ ᱵᱷᱩᱞ ᱟᱠᱟᱫᱟ, ᱛᱩᱨᱟᱹᱱᱛ ᱚᱱᱟ ᱞᱟᱹᱜᱤᱫ ᱛᱮ ᱤᱠᱟᱹ ᱠᱷᱚᱡ ᱟᱹᱰᱤ ᱡᱟᱹᱨᱩᱲ᱾ ᱚᱱᱟ ᱵᱚᱱ ᱦᱮᱣᱟ᱾ ᱜᱤᱫᱽᱨᱟᱹ ᱠᱚ ᱡᱟᱦᱟᱸᱭ ᱜᱷᱟᱨᱚᱸᱡᱽ ᱨᱮ ᱢᱮᱱᱟᱜ ᱠᱚ, ᱩᱱᱠᱩ ᱵᱚᱱ ᱪᱮᱫ ᱠᱚᱣᱟ, ᱡᱮᱢᱚᱱ ᱜᱚ ᱵᱟᱵᱟ ᱠᱚ ᱢᱟᱱᱚᱛ᱾ ᱤᱱᱟᱹ ᱠᱟᱛᱮ ᱡᱩᱣᱟᱹᱱ ᱠᱚ, ᱚᱱᱟ ᱵᱚᱱ ᱪᱮᱫ ᱠᱚᱣᱟ, ᱡᱮᱢᱚᱱ ᱡᱟᱦᱟᱸᱭ ᱞᱟᱹᱴᱩ ᱦᱚᱲ ᱢᱮᱱᱟᱜ ᱠᱚ, ᱵᱩᱡᱩᱨᱜ ᱦᱚᱲ ᱢᱮᱱᱟᱜ ᱠᱚ, ᱩᱱᱠᱩ ᱡᱮᱢᱚᱱ ᱠᱚ ᱢᱟᱱᱚᱛ ᱮᱢᱟ ᱠᱚ᱾ ᱟᱨ ᱞᱟᱹᱴᱩ ᱦᱚᱲᱟᱜ ᱠᱟᱛᱷᱟ ᱟᱸᱡᱚᱢ ᱠᱟᱛᱮ ᱩᱱᱠᱩ ᱪᱮᱫ ᱞᱮᱠᱟ ᱛᱮᱠᱚ ᱦᱟᱨᱟ ᱵᱩᱨᱩᱭᱮᱱᱟ, ᱩᱱᱠᱩᱣᱟᱜ ᱮᱠᱥᱯᱤᱨᱤᱭᱮᱱᱥ ᱦᱚᱛᱮᱛᱮ ᱡᱮᱢᱚᱱ ᱠᱚ ᱪᱮᱫ ᱫᱟᱲᱮᱭᱟᱜ, ᱚᱱᱟ ᱨᱮᱭᱟᱜ ᱦᱮᱣᱟ ᱵᱚᱱ ᱫᱚᱦᱚᱭᱟ᱾ ᱛᱮᱥᱟᱨᱟᱜ ᱡᱤᱱᱤᱥ ᱚᱠᱟᱴᱟᱜ ᱵᱚᱱ ᱧᱮᱞ ᱧᱟᱢ ᱮᱫᱟ, ᱱᱚᱰᱮ ᱡᱩᱫᱤ ᱵᱚᱱ ᱯᱟᱲᱦᱟᱣ ᱞᱮᱠᱷᱟᱡ, ᱢᱤᱫᱴᱮᱡ ᱠᱟᱛᱷᱟ ᱱᱚᱰᱮ ᱢᱮᱱ ᱠᱮᱫᱟᱭ ᱫᱚᱨᱥᱚᱱ ᱵᱟᱵᱚᱫ ᱨᱮ᱾ ᱮᱠᱮᱱ ᱫᱷᱚᱨᱚᱢ ᱫᱚ ᱵᱟᱝ, ᱵᱤᱪᱠᱚᱢ ᱤᱥᱥᱚᱨ ᱥᱟᱶᱛᱮ ᱟᱯᱱᱟᱨᱟᱜ ᱥᱚᱢᱵᱚᱱᱫᱷ ᱦᱩᱭᱩᱜ ᱫᱚ ᱟᱹᱰᱤ ᱡᱟᱹᱨᱩᱲ ᱜᱮᱭᱟ᱾ ᱱᱚᱰᱮ ᱛᱤᱨᱮ ᱤᱥᱥᱚᱨ ᱱᱚᱣᱟ ᱠᱟᱛᱷᱟ ᱨᱮ ᱢᱮᱱᱫᱟᱭ ᱡᱮ ᱤᱧ ᱴᱷᱮᱱ ᱠᱚ ᱠᱚᱭ ᱡᱚᱝ ᱥᱮ ᱤᱧᱟᱹᱜ ᱫᱟᱭᱟ ᱠᱚ ᱠᱷᱚᱡᱽ ᱟᱨ ᱵᱟᱹᱲᱤᱡ ᱦᱚᱨ ᱠᱷᱚᱱ ᱠᱚ ᱨᱩᱣᱟᱹᱲ, ᱮᱸᱰᱮᱠᱷᱟᱱ ᱥᱮᱨᱢᱟ ᱠᱷᱚᱱ ᱚᱱᱟᱧ ᱟᱸᱡᱚᱢ ᱛᱟᱠᱚᱣᱟ᱾ ᱢᱤᱫ ᱨᱚᱠᱚᱢ ᱛᱮ ᱛᱮᱦᱮᱧᱟᱜ ᱡᱩᱜᱽ ᱨᱮ ᱪᱮᱫ ᱦᱩᱭᱩᱜ ᱠᱟᱱᱟ? ᱛᱮᱦᱮᱧ ᱟᱹᱰᱤ ᱩᱛᱟᱹᱨ ᱦᱚᱲ ᱚᱬᱦᱮ ᱥᱟᱨᱦᱟᱣ ᱞᱟᱹᱜᱤᱫ ᱢᱟᱸᱰᱮᱨ ᱢᱟᱠᱚ ᱪᱟᱞᱟᱜ ᱜᱮ, ᱠᱟᱞᱤᱥᱤᱭᱟ ᱢᱟᱠᱚ ᱪᱟᱞᱟᱜ ᱜᱮ᱾ ᱦᱚᱲ ᱟᱨᱟᱫᱷᱱᱟ ᱞᱟᱹᱜᱤᱫ, ᱤᱥᱚᱨ ᱥᱟᱨᱦᱟᱣᱮ ᱞᱟᱹᱜᱤᱫ ᱚᱸᱰᱮ ᱢᱟᱠᱚ ᱪᱟᱞᱟᱜ ᱜᱮ᱾ ᱢᱮᱱᱠᱷᱟᱱ ᱪᱮᱫᱟᱜ ᱩᱱᱠᱩᱣᱟᱜ ᱡᱤᱭᱚᱱ ᱫᱚ ᱵᱟᱝ ᱵᱚᱫᱚᱞᱚᱜ ᱠᱟᱱᱟ? ᱜᱤᱨᱡᱟᱹ ᱪᱟᱞᱟᱣ ᱠᱟᱛᱮ ᱠᱚ ᱨᱩᱣᱟᱹᱲ ᱦᱤᱡᱩᱜᱼᱟ, ᱤᱱᱟᱹ ᱠᱟᱛᱮ ᱟᱨᱦᱚᱸ ᱚᱱᱟ ᱞᱚᱥᱚᱫ ᱨᱮᱜᱮ, ᱵᱟᱹᱲᱤᱡ ᱦᱮᱣᱟ ᱠᱚ ᱥᱟᱶ ᱛᱮᱜᱮ, ᱵᱟᱹᱲᱤᱡ ᱜᱟᱛᱮ ᱠᱚ ᱥᱟᱶ ᱛᱮᱜᱮ, ᱚᱱᱟ ᱨᱮᱜᱮ ᱪᱮᱫᱟᱜ ᱢᱮᱱᱟᱜᱼᱟ? ᱱᱚᱣᱟ ᱢᱤᱫᱴᱮᱡ ᱟᱹᱰᱤ ᱢᱟᱨᱟᱝ ᱠᱩᱠᱞᱤ ᱨᱮᱭᱟᱜ ᱡᱤᱱᱤᱥ ᱠᱟᱱᱟ ᱟᱯᱱᱟᱨᱟᱜ ᱡᱤᱭᱚᱱ ᱨᱮ᱾ ᱤᱥᱚᱨ ᱫᱚ ᱟᱵᱚᱣᱟᱜ ᱡᱤᱭᱚᱱ ᱨᱮ ᱢᱤᱫᱴᱮᱡ ᱫᱷᱚᱨᱚᱢ ᱨᱮᱱᱟᱜ ᱟᱹᱰᱤ ᱩᱛᱟᱹᱨ ᱠᱟᱨᱭᱚᱠᱨᱚᱢ ᱚᱠᱟᱴᱟᱜ ᱦᱩᱭᱩᱜᱚᱜ ᱠᱟᱱ, ᱞᱮᱠᱤᱱ ᱤᱱᱟᱹ ᱢᱚᱛᱚ ᱫᱚ ᱵᱟᱭ ᱠᱷᱚᱡᱚᱜ ᱠᱟᱱᱟ᱾ ᱚᱱᱟ ᱡᱟᱹᱨᱩᱲ ᱜᱮᱭᱟ᱾ ᱯᱮ ᱫᱤᱱ ᱨᱮᱭᱟᱜ ᱥᱚᱵᱷᱟ, ᱵᱟᱨ ᱫᱤᱱ ᱨᱮᱭᱟᱜ ᱪᱟᱸᱜᱟᱭ ᱥᱚᱵᱷᱟ, ᱥᱮ ᱚᱠᱟᱴᱟᱜ ᱯᱟᱨᱤᱵᱟᱨᱤᱠ ᱠᱚᱴᱮᱡᱽ ᱢᱤᱴᱤᱝ ᱦᱩᱭᱩᱜ ᱠᱟᱱᱟ, ᱥᱮ ᱡᱟᱦᱟᱸ ᱮᱴᱟᱜ ᱡᱟᱭᱜᱟ ᱨᱮ ᱪᱟᱞᱟᱣ ᱠᱟᱛᱮ ᱡᱟᱦᱟᱱᱟᱜ ᱠᱮᱢᱯ ᱦᱩᱭᱩᱜ ᱠᱟᱱᱟ, ᱟᱹᱰᱤ ᱩᱛᱟᱹᱨ ᱥᱚᱢᱚᱭ ᱟᱵᱚ ᱴᱷᱮᱱ ᱫᱷᱟᱨᱢᱤᱠ ᱠᱟᱨᱭᱚᱠᱨᱚᱢ, ᱚᱠᱟᱴᱟᱜ ᱫᱷᱚᱨᱚᱢ ᱨᱮᱱᱟᱜ ᱚᱠᱟᱴᱟᱜ ᱥᱚᱵᱷᱟ ᱠᱚ ᱦᱮᱱᱟᱜᱼᱟ, ᱚᱱᱟ ᱫᱚ ᱟᱹᱰᱤ ᱰᱷᱮᱨ ᱜᱮ ᱦᱩᱭᱩᱜ ᱠᱟᱱᱟ ᱟᱨ ᱦᱩᱭᱩᱜ ᱡᱟᱹᱨᱩᱲ ᱠᱟᱱᱟ᱾ ᱢᱮᱱᱠᱷᱟᱱ ᱚᱱᱟ ᱠᱷᱚᱱ ᱵᱟᱹᱲᱛᱤ ᱤᱥᱚᱨ ᱫᱚ ᱪᱮᱫ ᱮ ᱠᱷᱚᱡᱚᱜ ᱠᱟᱱᱟ? ᱩᱱᱤ ᱫᱚ ᱮᱠᱮᱱ ᱱᱤᱭᱟᱹ ᱢᱚᱛᱚ ᱵᱟᱭ ᱠᱷᱚᱡᱚᱜ ᱠᱟᱱᱟ ᱡᱮ ᱟᱯᱮ ᱫᱚ ᱮᱠᱮᱱ ᱫᱷᱚᱨᱚᱢ ᱨᱮᱱᱟᱜ ᱥᱚᱵᱷᱟ ᱨᱮᱯᱮ ᱪᱟᱞᱟᱜ, ᱫᱷᱚᱨᱚᱢ ᱨᱮᱱᱟᱜ ᱟᱭᱢᱟ ᱩᱛᱟᱹᱨ ᱥᱚᱵᱷᱟᱵ ᱮ ᱦᱩᱭ ᱦᱚᱪᱚ, ᱞᱮᱠᱤᱱ ᱚᱱᱟ ᱫᱚ ᱵᱟᱭ ᱠᱷᱚᱡᱚᱜ ᱠᱟᱱᱟ᱾ ᱵᱤᱪᱠᱚᱢ ᱩᱱᱤ ᱫᱚ ᱱᱚᱣᱟᱭ ᱠᱷᱚᱡᱚᱜ ᱠᱟᱱᱟ, ᱡᱮᱢᱚᱱ ᱟᱢᱟᱜ ᱚᱱᱛᱚᱨ ᱨᱮ ᱩᱱᱤ ᱞᱟᱹᱜᱤᱫ ᱡᱟᱭᱜᱟ ᱛᱟᱦᱮᱱ, ᱟᱢᱟᱜ ᱚᱱᱛᱚᱨ ᱨᱮ ᱩᱱᱤ ᱞᱟᱹᱜᱤᱫ ᱡᱟᱭᱜᱟ ᱛᱟᱦᱮᱱ ᱛᱮ ᱟᱢ ᱡᱟᱦᱟᱱᱟᱜ ᱜᱮᱢ ᱜᱚᱴᱟᱭ, ᱟᱢ ᱡᱟᱦᱟᱱᱟᱜ ᱜᱮᱢ ᱵᱮᱣᱦᱟᱨ, ᱚᱱᱟᱨᱮ ᱡᱮᱢᱚᱱ ᱧᱮᱞ ᱧᱟᱢᱚᱜ ᱡᱮ ᱟᱢᱟᱜ ᱚᱱᱛᱚᱨ ᱫᱚ ᱩᱱᱤ ᱥᱮᱸᱫᱽᱨᱟᱭ ᱠᱟᱱᱟ, ᱩᱱᱤ ᱠᱷᱚᱡᱮ ᱠᱟᱱᱟ᱾ ᱱᱚᱰᱮ ᱟᱹᱰᱤ ᱵᱷᱟᱵᱽᱱᱟ ᱨᱮᱱᱟᱜ ᱠᱟᱛᱷᱟᱭ ᱡᱤᱥᱩ ᱢᱟᱹᱥᱤ ᱢᱮᱱ ᱠᱮᱫᱟ᱾ ᱢᱟᱛᱷᱟᱭ ᱚᱞ ᱠᱟᱫ ᱵᱷᱟᱜᱤ ᱥᱚᱢᱵᱟᱫ ᱚᱱᱟ ᱨᱮᱭᱟᱜ 15 ᱦᱟᱹᱴᱤᱧ ᱨᱮᱱᱟᱜ 8 ᱠᱟᱹᱞᱤ ᱨᱮ ᱢᱮᱱᱮᱫ ᱠᱟᱱᱟ, ᱱᱩᱠᱩ ᱦᱚᱲ ᱫᱚ ᱢᱚᱪᱟ ᱛᱮᱜᱮ ᱠᱚ ᱜᱟᱱᱟᱣ ᱫᱤᱧ ᱠᱟᱱᱟ, ᱢᱮᱱᱠᱷᱟᱱ ᱩᱱᱠᱩᱣᱟᱜ ᱚᱱᱛᱚᱨ ᱫᱚ ᱤᱧ ᱠᱷᱚᱱ ᱥᱟᱺᱜᱤᱧ ᱜᱮᱛᱟ ᱠᱚᱣᱟ᱾ ᱪᱮᱫ ᱢᱮᱱ ᱦᱚᱪᱚᱭᱮᱫᱟ? ᱢᱚᱪᱟ ᱛᱮᱫᱚ ᱠᱚ ᱪᱮᱫ ᱠᱚ ᱪᱤᱠᱟᱹᱭᱮᱫᱟ? ᱢᱮᱱ ᱫᱟᱠᱚ, ᱦᱮᱸ, ᱟᱞᱮ ᱫᱚ ᱤᱥᱚᱨ ᱞᱮ ᱵᱟᱰᱟᱭ ᱠᱟᱫᱮᱭᱟ, ᱤᱥᱚᱨ ᱞᱮ ᱢᱟᱱᱚᱛ ᱫᱮ ᱠᱟᱱᱟ᱾ ᱢᱮᱱᱠᱷᱟᱱ ᱤᱥᱚᱨ ᱪᱮᱫ ᱢᱮᱱᱫᱟᱭ? ᱟᱯᱮᱭᱟᱜ ᱚᱱᱛᱚᱨ ᱫᱚ ᱤᱧ ᱠᱷᱚᱱ ᱟᱹᱰᱤ ᱥᱟᱺᱜᱤᱧ ᱜᱮᱛᱟ ᱯᱮᱭᱟ᱾ ᱛᱤᱨᱮ ᱡᱟᱦᱟᱸᱭ ᱦᱚᱲ ᱤᱥᱚᱨ ᱡᱩᱫᱤ ᱥᱮᱸᱫᱽᱨᱟᱭᱮᱫᱮ ᱠᱟᱱ ᱠᱷᱟᱡ, ᱛᱚᱵᱮ ᱫᱚ ᱩᱱᱤᱭᱟᱜ ᱠᱮᱨᱮᱠᱴᱟᱨ ᱫᱚ ᱵᱚᱫᱚᱞ ᱜᱮ ᱛᱟᱦᱮᱱ ᱛᱟᱭᱟ, ᱩᱱᱤᱭᱟᱜ ᱥᱚᱵᱷᱟᱣ ᱫᱚ ᱵᱚᱫᱚᱞ ᱜᱮ ᱛᱟᱦᱮᱱ ᱛᱟᱭᱟ᱾ ᱟᱹᱰᱤ ᱩᱛᱟᱹᱨ ᱦᱚᱲ ᱱᱚᱣᱟ ᱠᱚ ᱢᱮᱱ ᱦᱚᱪᱚᱭᱮᱫᱟ, ᱟᱞᱮ ᱫᱚ ᱟᱹᱰᱤ ᱢᱚᱡᱽ ᱞᱮ ᱜᱤᱨᱡᱟᱹᱜ ᱠᱟᱱᱟ, ᱟᱞᱮ ᱫᱚ ᱟᱹᱰᱤ ᱢᱚᱡᱽ ᱞᱮ ᱠᱚᱭ ᱡᱚᱝ ᱮᱫᱟ, ᱟᱞᱮ ᱫᱚ ᱱᱚᱝᱠᱟ ᱦᱟᱯᱛᱟ ᱯᱤᱪᱷᱟᱹ ᱟᱨ ᱩᱯᱟᱹᱥ ᱠᱚᱭ ᱡᱚᱝ ᱨᱮ ᱥᱮᱞᱮᱫᱚᱜ ᱠᱟᱱᱟ, ᱦᱟᱱᱟ ᱞᱮ ᱪᱤᱠᱟᱭᱮᱫᱟ, ᱱᱚᱣᱟ ᱞᱮ ᱪᱤᱠᱟᱭᱮᱫᱟ, ᱟᱞᱮ ᱢᱟ ᱦᱟᱸᱰᱮ ᱦᱚᱸᱞᱮ ᱪᱟᱞᱟᱣ ᱞᱮᱱᱟ, ᱱᱟᱰᱮ ᱦᱚᱸᱞᱮ ᱪᱟᱞᱟᱣ ᱞᱮᱱᱟ, ᱥᱟᱱᱟᱢᱟᱜ ᱠᱚ ᱢᱮᱱᱫᱟ᱾ ᱢᱮᱱᱠᱷᱟᱱ ᱩᱱᱤᱭᱟᱜ ᱪᱚᱨᱤᱛᱨᱚ, ᱩᱱᱤᱭᱟᱜ ᱠᱮᱨᱮᱠᱴᱟᱨ, ᱩᱱᱤᱭᱟᱜ ᱥᱚᱵᱷᱟᱣ ᱨᱮ ᱡᱟᱦᱟᱱ ᱵᱚᱫᱞᱟᱣ ᱫᱚ ᱵᱟᱹᱱᱩᱜᱼᱟ᱾ ᱡᱟᱦᱟᱸᱭ ᱦᱚᱲ ᱡᱩᱫᱤ ᱦᱟᱯᱛᱟ ᱯᱤᱪᱷᱮ ᱢᱤᱫᱴᱮᱡ ᱤᱥᱚᱨᱟᱜ ᱠᱟᱛᱷᱟ ᱟᱸᱡᱚᱢ ᱞᱟᱹᱜᱤᱫ ᱥᱮ ᱪᱟᱸᱜᱟᱭ ᱥᱟᱵᱷᱟ ᱨᱮ ᱪᱟᱞᱟᱜ ᱠᱟᱱᱟᱭ, ᱟᱨ ᱡᱩᱫᱤ ᱩᱱᱤᱭᱟᱜ ᱵᱮᱣᱦᱟᱨ ᱜᱷᱟᱨᱚᱸᱡᱽ ᱨᱮ, ᱥᱚᱢᱟᱡᱽ ᱨᱮ, ᱟᱛᱳ ᱨᱮ ᱡᱩᱫᱤ ᱵᱟᱝ ᱵᱚᱫᱚᱞ ᱠᱟᱱ ᱠᱷᱟᱡ, ᱛᱚᱵᱮ ᱫᱚ ᱢᱤᱫ ᱛᱟᱞᱟ ᱚᱸᱰᱮ ᱪᱟᱞᱟᱣ ᱠᱟᱛᱮ ᱫᱚ ᱡᱟᱦᱟᱱ ᱞᱟᱵᱷ ᱫᱚ ᱵᱟᱝ ᱦᱩᱭᱩᱜ ᱠᱟᱱᱟ᱾ ᱟᱨ ᱚᱱᱟ ᱤᱭᱟᱹᱛᱮ ᱟᱹᱰᱤ ᱡᱟᱹᱨᱩᱲ ᱜᱮᱭᱟ ᱟᱵᱚᱣᱟᱜ ᱜᱷᱟᱨᱚᱸᱡᱽ ᱨᱮ ᱡᱮᱢᱚᱱ ᱡᱟᱣ ᱦᱤᱞᱳᱜ ᱱᱤᱡᱮ ᱠᱚᱭ ᱡᱚᱝ ᱵᱚᱱ ᱦᱩᱭ ᱦᱚᱪᱚ᱾ ᱮᱠᱮᱱ ᱟᱴᱷᱣᱟᱨ ᱦᱤᱞᱳᱜ ᱨᱮᱱ ᱤᱥᱟᱹᱭ ᱟᱞᱚ ᱵᱚᱱ ᱵᱮᱱᱟᱜ᱾ ᱮᱠᱮᱱ ᱟᱴᱷᱣᱟᱨ ᱦᱤᱞᱳᱜ ᱨᱮᱱ, ᱮᱠᱮᱱ ᱨᱚᱵᱤᱵᱟᱨ ᱦᱤᱞᱳᱜ ᱨᱮᱱ ᱢᱟᱥᱤᱦᱤ ᱠᱚᱫᱚ ᱟᱞᱚ ᱵᱚᱱ ᱵᱮᱱᱟᱜ᱾ ᱥᱟᱶ ᱥᱟᱶᱛᱮ ᱱᱚᱣᱟ ᱟᱹᱰᱤ ᱡᱟᱹᱨᱩᱲ ᱜᱮᱭᱟ, ᱵᱟᱭᱵᱮᱞ ᱯᱟᱲᱦᱟᱣ ᱨᱮᱭᱟᱜ ᱚᱠᱟᱴᱟᱜ ᱦᱮᱣᱟ ᱠᱟᱱ, ᱚᱱᱟ ᱫᱚ ᱛᱷᱚᱲᱟ ᱜᱟᱱ ᱵᱤᱠᱥᱤᱛ ᱦᱩᱭᱩᱜ ᱛᱟᱵᱚᱱᱟ᱾ ᱚᱱᱟ ᱫᱚ ᱰᱷᱮᱨ ᱛᱮᱜᱮ ᱦᱮᱣᱟ ᱦᱩᱭᱩᱜ ᱛᱟᱵᱚᱱᱟ᱾ ᱠᱟᱹᱴᱤᱡ ᱠᱷᱚᱡ ᱟᱵᱚ ᱠᱚᱨᱮᱱ ᱜᱤᱫᱽᱨᱟᱹ ᱠᱚᱵᱚᱱ ᱪᱮᱫ ᱦᱚᱪᱚ ᱫᱟᱲᱮᱭᱟᱠᱚ᱾ ᱡᱮᱢᱚᱱ ᱱᱟᱣᱟ ᱯᱤᱲᱦᱤ ᱤᱥᱚᱨᱟᱜ ᱠᱟᱛᱷᱟ ᱯᱟᱲᱦᱟᱣ ᱞᱟᱹᱜᱤᱫ ᱛᱮ ᱡᱟᱦᱟᱱᱟᱜ ᱫᱤᱜᱫᱷᱟᱹ ᱵᱟᱠᱚ ᱟᱹᱭᱠᱟᱹᱣ, ᱦᱤᱢᱢᱚᱛ ᱥᱟᱞᱟᱜ ᱠᱚ ᱨᱚᱲ ᱫᱟᱲᱮᱭᱟᱜᱼᱟ, ᱮᱱᱛᱮ ᱩᱱᱠᱩᱣᱟᱜ ᱡᱤᱭᱚᱱ ᱵᱚᱫᱚᱞᱚᱜᱼᱟ ᱚᱱᱟ ᱠᱟᱛᱷᱟ ᱛᱮ᱾ ᱯᱩᱱᱟᱜ ᱠᱟᱛᱷᱟ ᱚᱠᱟᱴᱟᱜ ᱱᱚᱰᱮ ᱠᱷᱚᱡ ᱵᱚᱱ ᱪᱮᱫ ᱫᱟᱲᱮᱭᱟᱜᱼᱟ, ᱚᱱᱟ ᱫᱚ ᱦᱩᱭᱩᱜ ᱠᱟᱱᱟ ᱥᱟᱹᱨᱤᱭᱟᱜ ᱠᱟᱥᱛᱟᱣ᱾ ᱥᱟᱹᱨᱤᱭᱟᱜ ᱠᱟᱥᱛᱟᱣ ᱜᱮ ᱥᱟᱹᱨᱤᱭᱟᱜ ᱵᱚᱫᱚᱞ ᱟᱱᱟᱜ ᱫᱚ ᱟᱹᱜᱩ ᱫᱟᱲᱮᱭᱟᱜᱼᱟ᱾ ᱱᱚᱰᱮ ᱤᱥᱚᱨᱟᱜ ᱠᱟᱛᱷᱟ ᱨᱮ ᱱᱚᱝᱠᱟᱭ ᱢᱮᱱᱫᱟ ᱡᱮ ᱵᱟᱹᱲᱤᱡ ᱦᱚᱨ ᱠᱷᱚᱱ ᱠᱚ ᱨᱩᱣᱟᱹᱲ, ᱮᱸᱰᱮᱠᱷᱟᱱ ᱥᱮᱨᱢᱟ ᱠᱷᱚᱱ ᱚᱱᱟᱧ ᱟᱸᱡᱚᱢ ᱛᱟᱠᱚᱣᱟ᱾ ᱟᱸᱡᱚᱢ ᱛᱟᱠᱚ ᱛᱮ ᱩᱱᱠᱩᱣᱟᱜ ᱠᱟᱹᱭ ᱠᱚᱧ ᱤᱠᱟᱹ ᱠᱟᱛᱟ ᱠᱚᱣᱟ᱾ ᱟᱯᱱᱟᱨᱟᱜ ᱵᱟᱹᱲᱤᱡ ᱦᱚᱨ ᱠᱷᱚᱡ ᱯᱷᱮᱨᱟᱣ, ᱢᱚᱱᱮ ᱟᱹᱪᱩᱨ᱾ ᱤᱥᱚᱨ ᱫᱚ ᱮᱠᱮᱱ ᱟᱵᱚᱣᱟᱜ ᱡᱤᱭᱚᱱ ᱨᱮ ᱮᱠᱮᱱ ᱚᱠᱟᱴᱟᱜ ᱫᱩᱠ ᱢᱮᱱᱟᱜᱼᱟ, ᱮᱠᱮᱱ ᱤᱱᱟᱹ ᱢᱚᱛᱚ ᱚᱪᱚᱜ ᱞᱟᱹᱜᱤᱫ ᱵᱟᱭ ᱦᱤᱡᱩᱜᱼᱟ᱾ ᱩᱱᱤ ᱫᱚ ᱯᱩᱨᱟᱹᱯᱩᱨᱤ ᱯᱚᱨᱤᱵᱚᱨᱛᱚᱱ, ᱴᱨᱟᱱᱥᱯᱷᱚᱨᱢᱮᱥᱚᱱ, ᱵᱚᱫᱚᱞ ᱨᱮᱱᱟᱜ ᱟᱹᱜᱩᱭ ᱢᱮᱱᱫᱟ᱾ ᱡᱩᱫᱤ ᱦᱟᱺᱰᱤ ᱧᱩ ᱵᱟᱹᱜᱤ ᱨᱮᱭᱟᱜ ᱦᱮᱱᱟᱜ ᱠᱷᱟᱡ, ᱛᱚᱵᱮ ᱫᱚ ᱯᱩᱨᱟᱹ ᱞᱮᱠᱟᱛᱮ ᱚᱱᱟ ᱫᱚ ᱵᱟᱹᱜᱤᱭ ᱢᱮ᱾ ᱡᱩᱫᱤ ᱮᱲᱮ ᱨᱚᱲ ᱵᱟᱹᱜᱤᱭᱟᱜ ᱮᱢ ᱢᱮᱱᱮᱫ ᱠᱟᱱ ᱠᱷᱟᱡ, ᱯᱩᱨᱟᱹ ᱞᱮᱠᱟᱛᱮ ᱛᱤᱦᱤᱧ ᱜᱮ ᱮᱲᱮ ᱨᱚᱲ ᱫᱚ ᱵᱟᱹᱜᱤᱭᱟᱜ ᱢᱮ᱾ ᱡᱩᱫᱤ ᱜᱷᱟᱨᱚᱸᱡᱽ ᱨᱟᱹᱯᱩᱫᱚᱜ ᱠᱟᱱ ᱠᱷᱟᱡ, ᱛᱤᱦᱤᱧ ᱜᱮ ᱠᱩᱨᱩᱢᱩᱴᱩᱭ ᱢᱮ ᱪᱮᱫ ᱞᱮᱠᱟᱛᱮ ᱡᱩᱛᱩᱜᱼᱟ᱾ ᱡᱩᱫᱤ ᱵᱟᱨ ᱵᱚᱭᱦᱟ ᱵᱟᱹᱠᱤᱱ ᱜᱟᱞᱢᱟᱨᱟᱜ ᱠᱟᱱ ᱠᱷᱟᱡ, ᱛᱤᱦᱤᱧ ᱜᱮ ᱠᱩᱨᱩᱢᱩᱴᱩᱭ ᱵᱚᱱ ᱡᱮ ᱜᱟᱞᱢᱟᱨᱟᱣ ᱵᱚᱱ ᱮᱦᱚᱵᱟ᱾ ᱤᱠᱟᱹ ᱵᱚᱱ ᱠᱷᱚᱡᱚᱜᱼᱟ᱾ ᱡᱟᱦᱟᱸᱭ ᱵᱟᱵᱚᱱ ᱤᱠᱟᱹ ᱫᱟᱲᱮ ᱟᱠᱟᱫ ᱠᱚ ᱠᱷᱟᱡ, ᱛᱚᱵᱮ ᱫᱚ ᱤᱠᱟᱹ ᱵᱚᱱ ᱠᱷᱚᱡᱚᱜᱼᱟ᱾ ᱟᱞᱚᱢ ᱦᱩᱫᱤᱥᱟ, ᱦᱟᱹᱱᱤ ᱫᱚ ᱤᱠᱟᱹ ᱠᱷᱚᱡᱚᱜᱼᱟᱭ ᱥᱮ ᱵᱟᱭ ᱠᱷᱚᱡᱚᱜᱼᱟ, ᱩᱱᱤ ᱫᱚ ᱤᱠᱟᱹ ᱠᱟᱹᱧᱟ ᱥᱮ ᱵᱟᱭ ᱤᱠᱟᱹ᱾ ᱟᱢ ᱥᱮᱫ ᱠᱷᱚᱡ ᱟᱢ ᱫᱚ ᱞᱟᱦᱟᱜ ᱢᱮ᱾ ᱫᱮᱞᱟ, ᱢᱮᱞ ᱢᱤᱞᱟᱯ, ᱢᱤᱫᱩᱜ ᱞᱟᱹᱜᱤᱫ ᱵᱚᱱ ᱠᱩᱨᱩᱢᱩᱴᱩᱭᱟ᱾ ᱟᱯᱚᱥ ᱠᱟᱹᱢᱤ ᱨᱮᱭᱟᱜ 3 ᱦᱟᱹᱴᱤᱧ ᱨᱮᱱᱟᱜ 19 ᱠᱟᱹᱞᱤ ᱨᱮ ᱚᱞ ᱠᱟᱱᱟ, ᱚᱱᱟᱛᱮ ᱠᱟᱹᱭ ᱠᱷᱚᱱ ᱢᱚᱱ ᱟᱹᱪᱩᱨ ᱛᱟᱯᱮ ᱟᱨ ᱤᱥᱥᱚᱨ ᱥᱮᱫ ᱨᱩᱣᱟᱹᱲᱚᱜ ᱯᱮ, ᱡᱮᱢᱚᱱ ᱟᱯᱮᱭᱟᱜ ᱠᱟᱹᱭ ᱠᱚ ᱢᱮᱴᱟᱜ ᱛᱟᱯᱮ᱾ ᱢᱤᱫᱴᱮᱡ ᱡᱩᱣᱟᱹᱱ ᱚᱱᱠᱟᱱᱤᱡ ᱛᱟᱦᱮᱸ ᱠᱟᱱᱟ, ᱟᱨ ᱩᱱᱤ ᱫᱚ ᱱᱟᱥᱟ ᱠᱟᱨᱚᱱ ᱛᱮ ᱡᱟᱦᱟᱸ ᱛᱤᱱᱟᱹᱜ ᱜᱮ ᱠᱟᱢᱟᱣ ᱠᱟᱜ ᱛᱟᱦᱮᱱᱟ, ᱩᱱᱤ ᱫᱚ ᱥᱟᱱᱟᱢᱟᱜ ᱮ ᱵᱚᱨᱵᱟᱫ ᱠᱮᱫᱟ᱾ ᱛᱤᱨᱮ ᱡᱤᱥᱩ ᱢᱟᱹᱥᱤ ᱮ ᱟᱸᱜᱚᱪ ᱠᱮᱫᱮ ᱠᱷᱟᱱ, ᱛᱚᱵᱮ ᱫᱚ ᱩᱱᱤ ᱫᱚ ᱱᱟᱥᱟ ᱫᱚ ᱵᱟᱹᱜᱤ ᱠᱮᱫᱟ᱾ ᱟᱨ ᱡᱟᱦᱟᱸ ᱛᱤᱱᱟᱹᱜ ᱜᱮ ᱯᱚᱭᱥᱟ ᱧᱟᱢᱮᱫ ᱠᱟᱱ ᱛᱟᱦᱮᱱᱟ, ᱚᱱᱟᱛᱮ ᱟᱡᱨᱮᱱ ᱜᱤᱫᱽᱨᱟᱹ ᱠᱚᱭ ᱯᱟᱲᱦᱟᱣ ᱠᱮᱫ ᱠᱚᱣᱟ᱾ ᱟᱨ ᱛᱷᱚᱲᱟ ᱵᱚᱪᱷᱚᱨ ᱯᱟᱨᱚᱢᱮᱱ ᱠᱷᱟᱡ, ᱩᱱᱠᱤᱱ ᱜᱤᱫᱽᱨᱟᱹ ᱪᱤᱪᱤᱫ ᱢᱟᱦᱟᱥᱚᱭ ᱠᱤᱱ ᱵᱮᱱᱟᱣ ᱮᱱᱟ᱾ ᱢᱤᱫ ᱨᱚᱠᱚᱢ ᱛᱮ ᱱᱚᱣᱟᱧ ᱢᱮᱱ ᱦᱚᱪᱚᱭᱮᱫᱟ, ᱢᱤᱫ ᱦᱚᱲ ᱜᱷᱟᱨᱚᱸᱡᱽ ᱨᱮ ᱡᱩᱫᱤ ᱢᱤᱫ ᱦᱚᱲ ᱡᱩᱫᱤ ᱢᱚᱱᱮ ᱟᱹᱪᱩᱨ ᱞᱮᱠᱷᱟᱡ, ᱠᱟᱥᱛᱟᱣ ᱞᱮᱱᱠᱷᱟᱡ, ᱟᱭᱟᱜ ᱠᱟᱹᱭ ᱠᱷᱚᱱ ᱢᱚᱱᱮ ᱟᱹᱪᱩᱨ ᱞᱮᱠᱷᱟᱡ, ᱯᱩᱨᱟᱹ ᱜᱷᱟᱨᱚᱸᱡᱽ ᱨᱮᱭᱟᱜ ᱚᱠᱟᱴᱟᱜ ᱵᱷᱚᱵᱤᱥᱥᱚ ᱠᱟᱱ, ᱯᱷᱤᱭᱩᱪᱟᱨ ᱠᱟᱱ, ᱚᱱᱟᱭ ᱵᱚᱫᱚᱞ ᱫᱟᱲᱮᱭᱟᱜᱼᱟ᱾ ᱚᱱᱟ ᱤᱭᱟᱹᱛᱮ ᱫᱮᱞᱟ ᱱᱚᱣᱟ ᱠᱚ ᱡᱤᱱᱤᱥ ᱵᱚᱱ ᱞᱟᱹᱜᱩᱭᱟ᱾ ᱱᱟᱥᱟ ᱠᱷᱚᱡ ᱵᱚᱱ ᱯᱷᱟᱨᱟᱠᱚᱜᱼᱟ, ᱧᱩ ᱵᱩᱞᱩᱜ ᱠᱷᱚᱡ ᱫᱚᱵᱚᱱ ᱯᱷᱟᱨᱟᱠᱚᱜᱼᱟ᱾ ᱟᱨ ᱥᱟᱶ ᱥᱟᱶᱛᱮ ᱜᱤᱫᱽᱨᱟᱹ ᱠᱚᱣᱟᱜ ᱥᱤᱠᱪᱷᱟ ᱫᱚ ᱚᱱᱟ ᱞᱟᱹᱜᱤᱫ ᱛᱮ ᱡᱮᱢᱚᱱ ᱯᱟᱹᱦᱤᱞ ᱯᱨᱚᱛᱷᱚᱢ ᱡᱤᱱᱤᱥ ᱵᱚᱱ ᱵᱩᱡᱷᱟᱹᱣ, ᱚᱱᱟ ᱨᱮᱭᱟᱜ ᱯᱨᱟᱛᱷᱚᱢᱤᱠᱛᱟ ᱵᱚᱱ ᱫᱚᱦᱚᱭᱟ᱾ ᱟᱨ ᱤᱢᱟᱱᱫᱟᱨᱤ ᱥᱮᱞᱮᱫ ᱵᱚᱱ ᱢᱮᱦᱱᱚᱛ, ᱟᱨ ᱥᱟᱶ ᱥᱟᱶᱛᱮ ᱜᱷᱟᱨᱚᱸᱡᱽ ᱥᱟᱶᱛᱮ ᱫᱮᱞᱟ ᱥᱚᱢᱚᱭ ᱵᱚᱱ ᱵᱤᱛᱟᱹᱣᱟ᱾ ᱢᱩᱪᱟᱹᱫ ᱨᱮ ᱚᱠᱟᱴᱟᱜ ᱤᱥᱥᱚᱨ ᱱᱚᱰᱮ ᱢᱮᱱᱮᱫ ᱠᱟᱱ, ᱚᱱᱟ ᱫᱚ ᱠᱟᱱᱟ, ᱤᱥᱥᱚᱨ ᱫᱚ ᱥᱟᱱᱟᱢ ᱥᱚᱢᱟᱡᱽ ᱨᱮ ᱟᱭᱟᱜ ᱵᱩᱜᱤ ᱟᱹᱜᱩ ᱫᱟᱲᱮᱭᱟᱜᱼᱟ, ᱨᱩᱠᱷᱤᱭᱟᱹ ᱫᱟᱲᱮᱭᱟᱜ ᱠᱚᱣᱟᱭ᱾ ᱱᱚᱰᱮ ᱛᱤᱨᱮ ᱤᱥᱥᱚᱨᱮ ᱢᱮᱱ ᱠᱮᱫᱟᱭ ᱡᱮ ᱩᱱᱠᱩᱣᱟᱜ ᱠᱟᱹᱭ ᱠᱚᱧ ᱤᱠᱟᱹ ᱠᱟᱛᱟ ᱠᱚᱣᱟ, ᱟᱨ ᱞᱟᱦᱟᱛᱮ ᱞᱮᱠᱟ ᱩᱱᱠᱩᱣᱟᱜ ᱫᱤᱥᱚᱢ ᱤᱧ ᱛᱤᱸᱜᱩ ᱨᱩᱣᱟᱹᱲ ᱟᱠᱚᱣᱟ᱾ ᱱᱚᱰᱮ ᱟᱹᱰᱤ ᱥᱯᱚᱥᱴ ᱞᱮᱠᱟᱛᱮ ᱤᱥᱥᱚᱨ ᱱᱚᱣᱟ ᱜᱚᱜ ᱫᱟᱭ, ᱱᱚᱣᱟ ᱠᱟᱛᱷᱟᱭ ᱢᱮᱱ ᱫᱟ᱾ ᱱᱚᱣᱟ ᱫᱚ ᱮᱠᱮᱱ ᱢᱟᱨᱮ ᱱᱤᱭᱚᱢ ᱨᱮ ᱠᱟᱛᱷᱟᱭ ᱨᱚᱲ ᱞᱮ ᱮᱠᱮᱱ ᱩᱱ ᱡᱚᱠᱷᱮᱡ ᱜᱮ ᱯᱩᱨᱟᱹᱣᱟ, ᱚᱱᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱡᱟᱦᱟᱸ ᱛᱤᱨᱮᱜᱮ ᱡᱟᱦᱟᱸᱭ ᱨᱩᱣᱟᱹᱲ ᱦᱮᱡ ᱞᱮᱱᱠᱷᱟᱱ ᱤᱥᱥᱚᱨ ᱴᱷᱮᱱ, ᱤᱥᱥᱚᱨ ᱫᱚ ᱩᱱᱠᱩ ᱞᱟᱹᱜᱤᱫ ᱩᱱᱤ ᱪᱮᱫ ᱞᱮᱠᱟᱛᱮ ᱫᱩᱵᱟᱨᱟ ᱛᱮ ᱛᱤᱸᱜᱩ ᱨᱩᱣᱟᱹᱲᱚᱜᱼᱟ ᱟᱨ ᱞᱟᱦᱟ ᱪᱮᱫ ᱞᱮᱠᱟ ᱡᱚ ᱵᱟᱦᱟᱜ ᱠᱟᱱ ᱛᱟᱦᱮᱱᱟ, ᱚᱱᱠᱟ ᱜᱮ ᱵᱮᱱᱟᱣ ᱨᱩᱣᱟᱹᱲ ᱠᱟᱛᱟ ᱠᱚᱣᱟ᱾ ᱤᱥᱥᱚᱨ ᱫᱚ ᱮᱠᱮᱱ ᱢᱤᱫᱴᱮᱡ ᱦᱚᱲᱮ ᱢᱚᱛᱚᱡ ᱫᱚ ᱵᱟᱭ ᱵᱚᱫᱚᱞ ᱜᱮᱭᱟ, ᱢᱮᱱᱠᱷᱟᱱ ᱯᱩᱨᱟᱹ ᱥᱚᱢᱟᱡᱽ ᱮ ᱵᱚᱫᱚᱞ ᱫᱟᱲᱮᱭᱟᱜᱼᱟ᱾ ᱡᱟᱦᱟᱸ ᱛᱤᱨᱮᱜᱮ ᱤᱥᱥᱚᱨ ᱴᱷᱮᱡ ᱠᱚ ᱨᱩᱣᱟᱹᱲ ᱦᱤᱡᱩᱜ ᱠᱟᱱ ᱠᱷᱟᱡ, ᱚᱱᱟ ᱠᱟᱨᱚᱱ ᱛᱮ ᱜᱷᱟᱨᱚᱸᱡᱽ ᱢᱚᱡᱽᱵᱩᱛᱚᱜ ᱠᱟᱱᱟ, ᱜᱤᱫᱽᱨᱟᱹ ᱠᱚ ᱯᱟᱲᱦᱟᱣ ᱫᱟᱲᱮᱭᱟᱜ ᱠᱟᱱᱟ, ᱟᱨ ᱡᱟᱦᱟᱸᱭ ᱵᱩᱡᱩᱨᱜ ᱠᱚ ᱢᱮᱱᱟᱜ ᱠᱚᱣᱟ, ᱦᱟᱯᱲᱟᱢ ᱠᱚ ᱟᱨ ᱦᱟᱲᱟᱢ ᱵᱩᱰᱷᱤ ᱦᱚᱲ ᱠᱚ, ᱩᱱᱠᱩᱣᱟᱜ ᱥᱚᱢᱢᱟᱱ ᱟᱹᱜᱩ ᱨᱩᱣᱟᱹᱲ ᱫᱟᱭ᱾ ᱟᱨ ᱦᱟᱺᱰᱤ ᱠᱚ ᱪᱟᱵᱟᱜᱼᱟ, ᱦᱟᱺᱰᱤ ᱠᱚ ᱟᱛᱳ ᱠᱷᱚᱡ ᱚᱪᱚᱜᱚᱜᱼᱟ᱾ ᱟᱭᱢᱟ ᱨᱚᱠᱚᱢᱟᱜ ᱠᱨᱟᱭᱤᱢ, ᱚᱯᱨᱟᱫᱷ ᱫᱚ ᱪᱟᱵᱟᱜᱼᱟ᱾ ᱟᱨ ᱚᱠᱟᱴᱟᱜ ᱱᱟᱣᱟ ᱯᱤᱲᱦᱤ ᱠᱟᱱ, ᱩᱱᱠᱩ ᱫᱚ ᱯᱩᱨᱟᱹ ᱟᱸᱥ ᱥᱮᱞᱮᱫ ᱱᱟᱣᱟᱱᱟᱜ ᱡᱤᱭᱚᱱ ᱨᱮ ᱛᱟᱲᱟᱢ ᱞᱟᱹᱜᱤᱫ ᱠᱚ ᱠᱩᱨᱩᱢᱩᱴᱩᱭᱟ᱾ ᱚᱱᱟ ᱤᱭᱟᱹᱛᱮ ᱱᱚᱣᱟ ᱚᱠᱟᱴᱟᱜ ᱦᱳᱯ ᱯᱷᱚᱨ ᱥᱟᱱᱛᱟᱞ, ᱟᱸᱥ ᱨᱮᱭᱟᱜ ᱚᱠᱟᱴᱟᱜ ᱪᱮᱱᱮᱞ ᱠᱟᱱ, ᱟᱸᱥ ᱨᱮᱭᱟᱜ ᱦᱚᱲ ᱦᱚᱯᱚᱱᱟᱜ ᱱᱚᱣᱟ ᱪᱮᱱᱮᱞ ᱠᱟᱱ, ᱱᱚᱰᱮ ᱱᱚᱣᱟ ᱞᱟᱹᱜᱤᱫ ᱜᱮ ᱠᱩᱨᱩᱢᱩᱴᱩ ᱦᱩᱭᱩᱜ ᱠᱟᱱᱟ, ᱡᱮᱢᱚᱱ ᱤᱥᱥᱚᱨᱟᱜ ᱠᱟᱛᱷᱟ ᱟᱸᱡᱚᱢ ᱛᱮ ᱢᱚᱱᱮ ᱚᱱᱛᱚᱨ ᱟᱵᱚᱣᱟᱜ ᱡᱮᱢᱚᱱ ᱵᱚᱫᱚᱞᱚᱜ ᱛᱟᱵᱚᱱ᱾ ᱟᱨ ᱱᱚᱣᱟ ᱠᱟᱱ ᱜᱮᱭᱟ ᱥᱟᱹᱨᱤᱭᱟᱜ ᱡᱟᱜᱣᱟᱨ ᱫᱚ᱾ ᱤᱧ ᱫᱤᱥᱟᱹᱭ ᱠᱟᱱᱟ ᱤᱧᱟᱹᱜ ᱡᱤᱵᱚᱱ ᱨᱮ ᱤᱧ ᱫᱚ ᱢᱮᱱ ᱫᱟᱲᱮᱭᱟᱜᱼᱟᱹᱧ ᱫᱚᱥᱟᱨ ᱯᱤᱲᱦᱤ ᱠᱟᱹᱱᱟᱹᱧ᱾ ᱢᱮᱱᱠᱷᱟᱱ ᱯᱟᱹᱦᱤᱞ ᱯᱤᱲᱦᱤ ᱵᱟᱵᱟ, ᱤᱧ ᱵᱟᱵᱟ ᱫᱚ ᱡᱩᱣᱟᱹᱱ ᱚᱠᱛᱮ ᱨᱮ ᱡᱤᱥᱩ ᱢᱟᱹᱥᱤ ᱵᱟᱰᱟᱭ ᱠᱮᱫᱮᱭᱟ᱾ ᱢᱮᱱᱠᱷᱟᱱ ᱚᱱᱟ ᱞᱟᱦᱟᱨᱮ ᱩᱱᱤᱭᱟᱜ ᱵᱮᱵᱚᱥᱟᱭ ᱫᱚ ᱛᱟᱦᱮᱸ ᱠᱟᱱᱟ, ᱩᱱᱤ ᱫᱚ ᱢᱟᱛᱠᱚᱢ ᱛᱮ ᱦᱟᱺᱰᱤ ᱵᱮᱱᱟᱣᱮᱫ ᱠᱟᱱ ᱛᱟᱦᱮᱸᱫ᱾ ᱟᱹᱰᱤ ᱨᱮ ᱪᱟᱞᱟᱜᱼᱟᱭ ᱥᱤᱢ ᱨᱟᱜ ᱨᱮ, ᱵᱚᱨᱪᱚᱝ ᱚᱱᱟ ᱠᱷᱚᱱ ᱞᱟᱦᱟ 3 ᱵᱟᱡᱮ, 3:30 ᱵᱟᱡᱮ ᱜᱟᱰᱟ ᱟᱲᱮ ᱥᱮᱫ ᱨᱮ, ᱟᱨ ᱚᱱᱛᱮ ᱨᱮ ᱢᱟᱛᱠᱚᱢ ᱛᱮ ᱛᱤᱠᱤᱭᱟ, ᱟᱨ ᱚᱱᱟ ᱦᱚᱛᱮ ᱛᱮ ᱚᱠᱟᱴᱟᱜ ᱨᱟᱥᱟ ᱠᱚ ᱵᱮᱱᱟᱣᱟ, ᱟᱨ ᱚᱱᱟ ᱵᱮᱱᱟᱣ ᱠᱟᱛᱮ ᱟᱹᱠᱷᱨᱤᱧᱮᱫ ᱠᱟᱱ ᱛᱟᱦᱮᱱᱟ᱾ ᱟᱡ ᱦᱚᱸ ᱧᱩᱭᱮᱫ ᱠᱟᱱ ᱛᱟᱦᱮᱱᱟ, ᱟᱨ ᱥᱟᱶ ᱥᱟᱶᱛᱮ ᱟᱹᱠᱷᱨᱤᱧᱮᱫ ᱠᱟᱱ ᱛᱟᱦᱮᱱᱟ᱾ ᱟᱨ ᱡᱤᱵᱚᱱ ᱵᱟᱵᱚᱫ ᱨᱮ ᱪᱮᱫ ᱦᱩᱭᱩᱜᱼᱟ ᱵᱟᱝ ᱦᱩᱭᱩᱜᱼᱟ, ᱚᱱᱟ ᱫᱚ ᱪᱮᱫ ᱜᱮ ᱯᱷᱤᱠᱤᱨ ᱵᱟᱝ ᱛᱟᱦᱮᱸ ᱠᱟᱱᱟ᱾ ᱢᱮᱱᱠᱷᱟᱱ ᱛᱤᱨᱮ ᱩᱱᱤ ᱵᱷᱟᱹᱜᱤ ᱥᱚᱢᱵᱟᱫ ᱮ ᱟᱸᱡᱚᱢ ᱠᱮᱫᱟ, ᱤᱥᱚᱨ ᱮ ᱵᱟᱰᱟᱭ ᱠᱮᱫᱮᱭᱟ᱾ ᱵᱟᱰᱟᱭ ᱠᱮᱫᱮ ᱠᱷᱟᱱ ᱛᱚᱵᱮ ᱫᱚ ᱩᱱᱤᱭᱟᱜ ᱫᱚ ᱢᱤᱫᱴᱮᱡ ᱨᱮᱸᱜᱮᱡ ᱛᱟᱦᱮᱸ ᱠᱟᱱ ᱛᱟᱭᱟ ᱡᱮ ᱤᱧ ᱫᱚ ᱤᱥᱚᱨᱤᱧ ᱯᱟᱸᱡᱟᱭᱮᱭᱟ᱾ ᱱᱚᱣᱟᱴᱟᱜ ᱫᱚ ᱚᱠᱟᱴᱟᱜ ᱦᱟᱺᱰᱤᱧ ᱵᱮᱱᱟᱣᱮᱫ ᱠᱟᱱ, ᱱᱚᱣᱟ ᱫᱚᱧ ᱵᱚᱱᱫᱟ᱾ ᱮᱱᱛᱮ ᱱᱚᱣᱟ ᱦᱚᱛᱮ ᱛᱮ ᱤᱧᱟᱹᱜ ᱡᱤᱭᱚᱱ ᱦᱚᱸ ᱵᱟᱹᱲᱤᱡᱚᱜᱼᱟ, ᱟᱨ ᱡᱟᱦᱟᱸᱭ ᱥᱟᱶᱛᱮᱧ ᱵᱟᱯᱞᱟ, ᱤᱧ ᱨᱮᱱ ᱜᱤᱫᱽᱨᱟᱹ ᱠᱚᱦᱚᱸ ᱱᱚᱣᱟ ᱠᱚ ᱪᱮᱫᱟ᱾ ᱩᱱᱤ ᱫᱚ ᱵᱷᱟᱵᱟᱣ ᱮᱱᱟᱭ᱾ ᱟᱨ ᱱᱚᱝᱠᱟ ᱦᱩᱭᱱᱟ ᱡᱮ ᱛᱤᱨᱮ ᱟᱞᱮ ᱞᱮ ᱦᱩᱭᱱᱟ, ᱚᱱᱟ ᱜᱷᱟᱨᱚᱸᱡᱽ ᱨᱮ ᱵᱟᱯᱞᱟ ᱠᱚ ᱦᱩᱭᱱᱟ, ᱢᱤᱫᱴᱮᱡ ᱢᱚᱡᱽ ᱵᱤᱥᱣᱟᱹᱥᱤ ᱯᱚᱨᱤᱵᱟᱨ ᱞᱮᱠᱟ ᱟᱞᱮ ᱫᱚ ᱦᱟᱨᱟᱭᱮᱱᱟ᱾ ᱟᱨ ᱚᱱᱠᱟ ᱞᱮᱠᱟᱛᱮ ᱛᱤᱦᱤᱧ ᱡᱩᱫᱤ ᱤᱧᱤᱧ ᱨᱚᱲ ᱫᱟᱲᱮᱭᱟᱜ ᱠᱟᱱ ᱠᱷᱟᱡ, ᱱᱚᱣᱟ ᱠᱚ ᱠᱟᱛᱷᱟᱧ ᱨᱚᱲ ᱫᱟᱲᱮᱭᱟᱜ ᱠᱟᱱ ᱠᱷᱟᱡ, ᱚᱱᱟ ᱯᱤᱪᱷᱟᱹ ᱨᱮᱫᱚ ᱱᱚᱣᱟ ᱠᱟᱱ ᱜᱮᱭᱟ᱾ ᱱᱚᱣᱟ ᱨᱮᱭᱟᱜ ᱢᱚᱛᱞᱚᱵ ᱫᱚ ᱱᱤᱭᱟᱹ ᱠᱟᱱ ᱜᱮᱭᱟ ᱡᱮ ᱤᱥᱚᱨ ᱫᱚ ᱤᱧ ᱵᱟᱵᱟᱭ ᱵᱚᱫᱚᱞ ᱤᱫᱤᱭᱟ᱾ ᱟᱨ ᱩᱱᱤ ᱠᱟᱨᱚᱱ ᱛᱮ ᱩᱱᱤ ᱢᱤᱫᱴᱮᱡ ᱥᱴᱮᱯ ᱮ ᱦᱟᱛᱟᱣ ᱠᱮᱫᱟ, ᱩᱱᱤ ᱢᱤᱫᱴᱮᱡ ᱚᱱᱟ ᱛᱟᱲᱟᱢ ᱮ ᱦᱟᱛᱟᱣ ᱠᱮᱫ ᱛᱮ ᱛᱤᱦᱤᱧ ᱟᱞᱮ ᱠᱚᱞᱮ ᱵᱟᱧᱪᱟᱣ ᱞᱮ ᱧᱟᱢ ᱠᱟᱫᱟ᱾ ᱟᱨ ᱛᱤᱦᱤᱧ ᱟᱢ ᱦᱚᱸᱢ ᱟᱸᱡᱚᱢ ᱫᱟ ᱤᱥᱚᱨᱟᱜ ᱠᱟᱛᱷᱟ᱾ ᱟᱯᱮ ᱥᱟᱱᱟᱢ ᱦᱚᱲ ᱤᱧᱟᱹᱜ ᱢᱚᱪᱟ ᱦᱚᱛᱮ ᱛᱮ ᱤᱥᱚᱨᱟᱜ ᱠᱟᱛᱷᱟ ᱯᱮ ᱟᱸᱡᱚᱢ ᱫᱟ᱾ ᱟᱨ ᱤᱥᱚᱨᱟᱜ ᱥᱟᱨᱦᱟᱣ ᱦᱩᱭᱩᱜᱼᱟ᱾ ᱱᱤᱛ ᱦᱟᱹᱵᱤᱡ, ᱛᱤᱦᱤᱧ ᱦᱟᱹᱵᱤᱡ ᱤᱧ ᱫᱚ ᱛᱤᱥ ᱦᱚᱸ ᱦᱟᱺᱰᱤ ᱥᱮ ᱣᱟᱭᱤᱱ ᱥᱮ ᱡᱟᱦᱟᱱᱟᱜ ᱚᱱᱠᱟᱱᱟᱜ ᱫᱚ ᱵᱟᱹᱧ ᱪᱟᱠᱷᱟ ᱞᱮᱜᱟᱣ ᱠᱟᱫᱟ᱾ ᱵᱟᱹᱧ ᱵᱟᱲᱟᱭᱟ ᱚᱱᱟ ᱫᱚ ᱪᱮᱫ ᱞᱮᱠᱟᱱᱟ, ᱪᱮᱫ ᱞᱮᱠᱟ ᱥᱤᱵᱤᱞᱟ᱾ ᱤᱥᱚᱨᱟᱜ ᱥᱟᱨᱦᱟᱣ ᱦᱩᱭᱩᱜᱼᱟ᱾ ᱤᱥᱚᱨ ᱥᱟᱨᱦᱟᱣ ᱞᱟᱹᱜᱤᱫ ᱛᱮ ᱱᱚᱣᱟ ᱜᱚᱦᱟᱧ ᱞᱟᱹᱭ ᱮᱫᱟ᱾ ᱢᱮᱱ ᱨᱮᱭᱟᱜ ᱢᱟᱱᱮ ᱫᱚ ᱱᱤᱭᱟᱹ ᱡᱮ ᱚᱱᱟ ᱟᱛᱳ ᱨᱮ ᱤᱥᱚᱨ ᱫᱚ ᱤᱧ ᱵᱟᱵᱟᱭ ᱵᱟᱪᱷᱟᱣ ᱞᱮᱫᱮᱭᱟ᱾ ᱟᱨ ᱩᱱᱤ ᱠᱟᱨᱚᱱ ᱛᱮ ᱛᱤᱦᱤᱧ ᱤᱥᱚᱨ ᱫᱚ ᱤᱧᱮ ᱵᱟᱪᱷᱟᱣ ᱠᱟᱫᱤᱧ᱾ ᱤᱧ ᱵᱟᱵᱟ ᱠᱟᱨᱚᱱ ᱛᱮ ᱩᱱᱤ ᱟᱭᱟᱜ ᱡᱤᱭᱚᱱᱮ ᱥᱩᱯᱨᱩᱫ ᱠᱮᱫ ᱛᱮ ᱛᱤᱦᱤᱧ ᱟᱞᱮ ᱛᱤᱱᱟᱹᱜ ᱵᱚᱭᱦᱟ ᱠᱚ ᱢᱮᱱᱟᱜ ᱞᱮ, ᱟᱞᱮᱭᱟᱜ ᱛᱤᱱᱟᱹᱜ ᱜᱷᱟᱨᱚᱸᱡᱽ ᱠᱚ ᱢᱮᱱᱟᱜ, ᱟᱞᱮ ᱤᱥᱚᱨᱟᱜ ᱥᱮᱵᱟ ᱨᱮ ᱟᱨ ᱢᱚᱸᱡᱽ ᱛᱮᱞᱮ ᱯᱟᱲᱦᱟᱣ ᱠᱮᱫᱟ, ᱵᱟᱦᱨᱮ ᱠᱚᱨᱮ ᱦᱚᱸᱞᱮ ᱪᱟᱞᱟᱣ ᱠᱮᱫᱟ, ᱪᱟᱞᱟᱣᱱᱟ, ᱟᱹᱰᱤ ᱟᱭᱢᱟ ᱫᱤᱥᱚᱢ ᱞᱮ ᱧᱮᱞ ᱠᱮᱫᱟ᱾ ᱟᱨ ᱱᱚᱣᱟ ᱡᱤᱱᱤᱥ ᱞᱮ ᱵᱟᱰᱟᱭ ᱧᱟᱢ ᱠᱮᱫᱟ ᱡᱮ ᱱᱤᱭᱟᱹ ᱠᱚᱫᱚ ᱟᱹᱰᱤ ᱡᱟᱹᱨᱩᱲ ᱡᱤᱱᱤᱥ ᱠᱟᱱᱟ᱾ ᱢᱩᱪᱟᱹᱫ ᱨᱮ ᱱᱤᱭᱟᱹ ᱠᱟᱛᱷᱟ ᱜᱮ ᱨᱚᱲ ᱠᱟᱛᱮ ᱤᱧ ᱢᱩᱪᱟᱹᱫᱟ᱾ ᱟᱵᱚᱣᱟᱜ ᱥᱟᱱᱛᱟᱞ ᱥᱚᱢᱟᱡᱽ ᱞᱟᱹᱜᱤᱫ ᱢᱚᱬᱮ ᱜᱚᱴᱮᱡ ᱛᱮᱦᱮᱧᱟᱜ ᱠᱟᱛᱷᱟ ᱦᱚᱛᱮᱛᱮ ᱢᱤᱫᱴᱮᱡ ᱥᱚᱝᱠᱚᱞᱯ ᱦᱟᱛᱟᱣ ᱨᱮᱭᱟᱜ ᱢᱮᱱᱟᱜ ᱛᱟᱵᱚᱱᱟ᱾ ᱟᱨ ᱚᱱᱟ ᱫᱚ ᱱᱤᱭᱟᱹ ᱜᱮ, ᱡᱟ ᱦᱤᱞᱳᱜ ᱜᱷᱟᱨᱚᱸᱡᱽ ᱨᱮ ᱟᱵᱚ ᱵᱚᱱ ᱠᱚᱭ ᱡᱚᱝᱟ, ᱫᱮᱞᱟ ᱢᱤᱫᱴᱮᱡ, ᱱᱚᱣᱟ ᱫᱚ ᱢᱤᱫᱴᱮᱡ ᱵᱚᱱ ᱜᱚᱴᱟᱭᱟ ᱡᱮ ᱡᱟᱣ ᱦᱤᱞᱳᱜ ᱡᱟᱦᱟᱸ ᱛᱤ ᱨᱮᱜᱮ ᱢᱤᱫ ᱜᱷᱟᱹᱲᱤ ᱠᱷᱟᱱ ᱢᱤᱫ ᱜᱷᱟᱹᱲᱤ, ᱢᱮᱱᱠᱷᱟᱱ ᱜᱷᱟᱨᱚᱸᱡᱽ ᱨᱮ ᱠᱚᱭ ᱡᱚᱝ ᱵᱚᱱ ᱮᱦᱚᱵᱟ᱾ ᱫᱚᱥᱟᱨ, ᱚᱠᱟᱴᱟᱜ ᱥᱚᱝᱠᱚᱞᱯ ᱦᱟᱛᱟᱣ ᱦᱩᱭᱩᱜ ᱛᱟᱵᱚᱱᱟ? ᱥᱟᱨᱟᱵ, ᱦᱟᱺᱰᱤ ᱟᱨ ᱮᱴᱟᱜ ᱞᱮᱠᱟᱱᱟᱜ ᱡᱟᱦᱟᱱᱟᱜ ᱜᱮ ᱱᱟᱥᱟ ᱨᱮᱭᱟᱜ ᱡᱟᱦᱟᱱᱟᱜ ᱡᱤᱱᱤᱥ ᱠᱟᱱ ᱠᱷᱟᱡ, ᱚᱱᱟ ᱫᱚᱵᱚᱱ ᱵᱷᱮᱜᱟᱨ ᱠᱟᱜᱼᱟ, ᱚᱱᱟ ᱫᱚᱵᱚᱱ ᱵᱟᱦᱨᱮ ᱠᱟᱜᱼᱟ᱾ ᱟᱨ ᱛᱮᱥᱟᱨᱟᱜ ᱫᱚ ᱱᱤᱭᱟᱹ ᱜᱮ, ᱜᱷᱟᱨᱚᱸᱡᱽ ᱨᱮ ᱥᱮ ᱟᱯᱱᱟᱨᱟᱜ ᱯᱮᱲᱟ ᱦᱚᱲ ᱠᱚ ᱢᱩᱫᱽ ᱨᱮᱜᱮ ᱛᱤᱱᱟᱹᱜ ᱜᱤᱫᱽᱨᱟᱹ ᱠᱚ ᱢᱮᱱᱟᱜ ᱠᱚᱣᱟ, ᱩᱱᱠᱩ ᱵᱚᱱ ᱜᱚᱲᱚ ᱠᱚᱣᱟ, ᱩᱱᱠᱩ ᱵᱚᱱ ᱩᱥᱠᱩᱨ ᱠᱚᱣᱟ, ᱡᱟᱜᱣᱟᱨ ᱠᱚᱣᱟ ᱡᱮ, "ᱦᱮᱸᱫᱟ ᱵᱟᱹᱵᱩ, ᱦᱮᱸᱫᱟ ᱵᱤᱴᱤ, ᱪᱮᱫᱟᱜ ᱵᱟᱢ ᱯᱟᱲᱦᱟᱜ ᱠᱟᱱᱟ? ᱫᱮᱞᱟ ᱤᱧ ᱜᱚᱲᱚ ᱟᱢᱟ, ᱢᱟ ᱯᱟᱲᱦᱟᱜ ᱢᱮ᱾ ᱚᱞᱚᱜ ᱯᱟᱲᱦᱟᱜ ᱫᱚ ᱟᱹᱰᱤ ᱡᱟᱹᱨᱩᱲ ᱜᱮᱭᱟ᱾" ᱚᱞᱚᱜ ᱯᱟᱲᱦᱟᱜ ᱞᱟᱹᱜᱤᱫ ᱛᱮ ᱵᱚᱱ ᱩᱥᱠᱩᱨ ᱠᱚᱣᱟ᱾ ᱟᱨ ᱯᱚᱱᱟᱜ ᱩᱥᱠᱩᱨᱟᱜ ᱚᱠᱟᱴᱟᱜ ᱟᱵᱚᱣᱟᱜ ᱡᱤᱭᱚᱱ ᱨᱮ, ᱟᱵᱚᱣᱟᱜ ᱜᱷᱟᱨᱚᱸᱡᱽ ᱨᱮᱵᱚᱱ ᱦᱟᱛᱟᱣᱟ, ᱡᱟᱦᱟᱸᱭ ᱜᱮ ᱟᱵᱚ ᱠᱚᱨᱮᱱ ᱜᱚ ᱵᱟᱵᱟ ᱠᱚ ᱢᱮᱱᱟᱜ ᱠᱚᱣᱟ, ᱥᱮ ᱡᱟᱦᱟᱸᱭ ᱦᱟᱲᱟᱢ ᱵᱩᱰᱷᱤ ᱦᱚᱲ ᱠᱚ ᱢᱮᱱᱟᱜ ᱠᱚᱣᱟ, ᱦᱟᱲᱟᱢ ᱵᱟ ᱵᱩᱰᱷᱤ ᱜᱚ ᱛᱟᱠᱚ ᱢᱮᱱᱟᱜ ᱠᱚᱣᱟ, ᱪᱟᱦᱮ ᱚᱱᱠᱟᱱ ᱠᱚ ᱛᱤᱱᱟᱹᱜ ᱟᱛᱳ ᱠᱚᱨᱮ ᱢᱮᱱᱟᱜ ᱠᱚ, ᱩᱱᱠᱩᱣᱟᱜ ᱵᱚᱱ ᱥᱚᱱᱢᱟᱱᱟ, ᱩᱱᱠᱩ ᱵᱚᱱ ᱢᱟᱱᱚᱛ ᱠᱚᱣᱟ᱾ ᱟᱨ ᱢᱚᱬᱮ ᱜᱚᱴᱮᱡ ᱚᱠᱟᱴᱟᱜ ᱥᱚᱝᱠᱚᱞᱯ ᱦᱟᱛᱟᱣ ᱦᱩᱭᱩᱜ ᱛᱟᱵᱚᱱᱟ, ᱮᱠᱮᱱ ᱧᱩᱛᱩᱢ ᱞᱟᱹᱜᱤᱫ ᱫᱚ ᱵᱟᱝ, ᱵᱤᱪᱠᱚᱢ ᱡᱤᱭᱚᱱ ᱛᱮ, ᱟᱯᱱᱟᱨᱟᱜ ᱡᱤᱭᱚᱱ ᱠᱷᱮᱢᱟᱣ ᱠᱟᱛᱮ ᱯᱨᱚᱵᱷᱩ ᱡᱤᱥᱩ ᱢᱟᱹᱥᱤ ᱨᱮ ᱥᱟᱹᱨᱤ ᱜᱚᱣᱟᱦᱟ ᱵᱚᱱ ᱵᱮᱱᱟᱜᱼᱟ᱾ ᱟᱫᱚ ᱱᱤᱭᱟᱹ ᱠᱟᱱ ᱜᱮᱭᱟ ᱛᱤᱦᱤᱧᱟᱜ ᱥᱟᱸᱫᱮᱥ ᱫᱚ᱾ ᱟᱵᱚᱣᱟᱜ ᱥᱟᱱᱛᱟᱞ ᱥᱚᱢᱟᱡᱽ ᱨᱮ ᱡᱚᱛᱚ ᱠᱷᱚᱡ ᱢᱟᱨᱟᱝ ᱡᱟᱹᱨᱩᱲ ᱫᱚ ᱮᱠᱮᱱ ᱯᱷᱟᱭᱱᱟᱱᱥᱤᱭᱟᱞ, ᱟᱨᱛᱷᱤᱠ ᱞᱟᱦᱟᱱᱛᱤ ᱫᱚ ᱵᱟᱝ ᱠᱟᱱᱟ, ᱵᱤᱪᱠᱚᱢ ᱡᱤᱣᱤᱛᱮᱭᱟᱜ ᱟᱛᱢᱤᱠ ᱡᱟᱜᱣᱟᱨ ᱫᱚ ᱟᱹᱰᱤ ᱡᱟᱹᱨᱩᱲ ᱜᱮᱭᱟ᱾ ᱛᱤᱨᱮ ᱚᱱᱛᱚᱨ ᱵᱚᱫᱚᱞᱚᱜ ᱠᱟᱱᱟ, ᱛᱚᱵᱮ ᱟᱹᱱᱤᱡ ᱜᱮ ᱜᱷᱟᱨᱚᱸᱡᱽ ᱵᱚᱫᱚᱞᱚᱜᱼᱟ᱾ ᱛᱤᱨᱮ ᱜᱷᱟᱨᱚᱸᱡᱽ ᱵᱚᱫᱚᱞᱚᱜᱼᱟ, ᱛᱚᱵᱮ ᱟᱹᱱᱤᱡ ᱜᱮ ᱥᱚᱢᱟᱡᱽ ᱫᱚ ᱵᱚᱫᱚᱞᱚᱜᱼᱟ᱾ ᱡᱩᱫᱤ ᱥᱟᱹᱨᱤ ᱥᱟᱹᱨᱤ ᱵᱚᱱ ᱢᱮᱱᱮᱫ ᱠᱟᱱᱟ ᱥᱚᱢᱟᱡᱽ ᱵᱚᱫᱚᱞ ᱞᱟᱹᱜᱤᱫ, ᱛᱚᱵᱮ ᱫᱮᱞᱟ ᱟᱯᱱᱟᱨ ᱴᱷᱮᱡ ᱠᱷᱚᱡ ᱜᱮ ᱵᱚᱫᱚᱞ ᱨᱮᱭᱟᱜ ᱠᱩᱨᱩᱢᱩᱴᱩ ᱵᱚᱱ ᱟᱹᱜᱩᱭᱟ᱾ ᱟᱨ ᱚᱱᱠᱟ ᱞᱮᱠᱟᱛᱮ ᱥᱟᱱᱛᱟᱲ ᱥᱚᱢᱟᱡᱽ ᱵᱚᱫᱚᱞ ᱨᱮᱭᱟᱜ ᱢᱤᱫᱴᱮᱱ ᱱᱟᱣᱟ ᱞᱟᱦᱟᱱᱛᱤ ᱵᱚᱱ ᱧᱮᱞ ᱫᱟᱲᱮᱭᱟᱜᱼᱟ᱾ ᱛᱮᱦᱮᱧ ᱤᱥᱥᱚᱨ ᱟᱵᱚ ᱢᱤᱢᱤᱫ ᱦᱚᱲ ᱴᱷᱮᱡ ᱠᱷᱚᱡ ᱱᱚᱣᱟᱭ ᱠᱩᱞᱤᱭᱮᱫ ᱵᱚᱱ ᱠᱟᱱᱟ, ᱪᱮᱫ ᱟᱢ ᱵᱚᱫᱚᱞ ᱞᱟᱹᱜᱤᱫ ᱥᱟᱯᱲᱟᱣ ᱜᱮᱭᱟᱢ? ᱪᱮᱫ ᱢᱚᱱᱮ ᱢᱮᱱᱟᱜ ᱛᱟᱢᱟ ᱡᱮ ᱟᱢᱮᱢ ᱵᱚᱫᱚᱞᱚᱜᱼᱟ? ᱫᱮᱞᱟ, ᱛᱮᱦᱮᱧ ᱵᱚᱱ ᱜᱚᱴᱟᱭᱟ, ᱯᱨᱚᱵᱷᱩ, ᱮ ᱤᱥᱥᱚᱨ, ᱟᱢ ᱴᱷᱮᱱ ᱦᱤᱡᱩᱜ ᱠᱟᱱᱟ, ᱵᱚᱫᱚᱞᱤᱧ ᱢᱮ᱾ ᱤᱧ ᱴᱷᱮᱡ ᱠᱷᱚᱡ ᱮᱦᱚᱵ᱾ ᱤᱥᱥᱚᱨ ᱠᱩᱞᱤᱭᱮᱫ ᱵᱚᱱ ᱠᱟᱱᱟ ᱡᱮ ᱪᱮᱫ ᱟᱢ ᱵᱚᱫᱚᱞ ᱞᱟᱹᱜᱤᱫ ᱛᱮᱭᱟᱨ ᱜᱮᱭᱟ? ᱡᱩᱫᱤ ᱫᱚᱥᱟᱨ ᱵᱚᱸᱥ 7 ᱦᱟᱹᱴᱤᱧ ᱨᱮᱱᱟᱜ 14 ᱠᱟᱹᱞᱤ ᱨᱮᱭᱟᱜ ᱠᱟᱛᱷᱟ ᱵᱚᱱ ᱫᱤᱥᱟᱹ ᱞᱮᱠᱷᱟᱡ, ᱱᱤᱭᱟᱹ ᱵᱚᱱ ᱫᱤᱥᱟᱹᱭᱟ, ᱢᱟᱹᱦᱤᱨ ᱦᱩᱭ ᱠᱟᱛᱮ ᱜᱮ ᱤᱥᱥᱚᱨ ᱴᱷᱮᱡ ᱛᱤᱨᱮᱵᱚᱱ ᱨᱩᱣᱟᱹᱲᱚᱜᱼᱟ, ᱛᱚᱵᱮ ᱟᱹᱱᱤᱡ ᱜᱮ ᱩᱱᱤ ᱫᱚ ᱟᱵᱚᱣᱟᱜ ᱠᱚᱭ ᱡᱚᱝ ᱮ ᱟᱸᱡᱚᱢ᱾ ᱟᱨ ᱟᱵᱚᱣᱟᱜ ᱠᱟᱹᱭ ᱠᱚ ᱤᱠᱟᱹᱭ ᱛᱟᱵᱚᱱᱟ, ᱟᱞᱚ ᱵᱚᱱ ᱦᱤᱲᱤᱧ᱾ ᱟᱨ ᱚᱱᱟ ᱥᱟᱶ ᱥᱟᱶᱛᱮ ᱢᱮᱱᱫᱟ, ᱞᱟᱦᱟ ᱪᱮᱫ ᱞᱮᱠᱟ ᱛᱟᱦᱮᱸ ᱠᱟᱱᱟ, ᱞᱟᱦᱟᱛᱮ ᱪᱮᱫ ᱞᱮᱠᱟ ᱛᱟᱦᱮᱸ ᱠᱟᱱᱟ, ᱚᱱᱠᱟᱧ ᱟᱹᱜᱩ ᱨᱩᱣᱟᱹᱲᱟ᱾ ᱫᱮᱞᱟ, ᱤᱥᱥᱚᱨᱟᱜ ᱛᱤᱨᱮ ᱵᱚᱱ ᱡᱤᱢᱟᱹᱜᱼᱟ᱾ ᱟᱨ ᱵᱚᱱ ᱢᱮᱱᱟ, ᱮ ᱥᱮᱨᱢᱟ ᱵᱟᱵᱟ, ᱟᱞᱮᱭᱟᱜ ᱥᱟᱱᱛᱟᱞ ᱥᱚᱢᱟᱡᱽ ᱨᱮ ᱢᱟ ᱫᱟᱭᱟᱜ ᱢᱮ ᱵᱟᱲᱮ᱾ ᱟᱨ ᱟᱞᱮᱭᱟᱜ ᱛᱤᱱᱟᱹᱜ ᱨᱟᱹᱯᱩᱫ ᱜᱷᱟᱨᱚᱸᱡᱽ ᱠᱚ ᱢᱮᱱᱟᱜᱼᱟ, ᱚᱱᱟ ᱡᱚᱲᱟᱣ ᱢᱮ᱾ ᱟᱞᱮ ᱨᱮᱱ ᱛᱤᱱᱟᱹᱜ ᱱᱟᱥᱟ ᱨᱮ ᱛᱚᱞ ᱜᱮ ᱢᱮᱱᱟᱜ ᱠᱚᱣᱟ, ᱛᱚᱱᱚᱞ ᱨᱮ ᱢᱮᱱᱟᱜ ᱠᱚᱣᱟ, ᱯᱨᱚᱵᱷᱩ, ᱩᱱᱠᱩ ᱟᱡᱟᱫ ᱮᱢᱟ ᱠᱚ, ᱥᱟᱹᱫᱷᱤᱱ ᱠᱚ ᱯᱨᱚᱵᱷᱩ᱾ ᱟᱞᱮ ᱨᱮᱱ ᱜᱤᱫᱽᱨᱟᱹ ᱡᱟᱦᱟᱸᱭ ᱫᱚ ᱯᱟᱲᱦᱟᱜ ᱨᱮᱭᱟᱜ ᱢᱚᱠᱟ ᱵᱟᱠᱚ ᱧᱟᱢ ᱮᱫᱟ, ᱚᱣᱥᱚᱨ ᱵᱟᱠᱚ ᱧᱟᱢ ᱮᱫᱟ, ᱯᱨᱚᱵᱷᱩ, ᱜᱚᱲᱚ ᱟᱞᱮ ᱢᱮ, ᱡᱮᱢᱚᱱ ᱩᱱᱠᱩ ᱚᱣᱥᱚᱨ ᱠᱚ ᱧᱟᱢ᱾ ᱡᱩᱣᱟᱹᱱ ᱠᱚ ᱡᱮᱢᱚᱱ ᱥᱟᱹᱦᱤ ᱫᱤᱥᱟ ᱨᱮ ᱠᱚ ᱛᱟᱲᱟᱢ ᱠᱚ ᱪᱮᱫ, ᱥᱟᱹᱦᱤ ᱡᱩᱨᱤ ᱯᱟᱹᱨᱤ ᱥᱮᱸᱫᱽᱨᱟ ᱞᱟᱹᱜᱤᱫ ᱛᱮᱠᱚ ᱠᱩᱨᱩᱢᱩᱴᱩ ᱫᱟᱲᱮᱭᱟᱜᱼᱟ᱾ ᱟᱨ ᱯᱨᱚᱵᱷᱩ, ᱡᱟᱦᱟᱸᱭ ᱦᱟᱲᱟᱢ ᱵᱩᱰᱷᱤ ᱦᱚᱲ ᱢᱮᱱᱟᱜ ᱠᱚ, ᱩᱱᱠᱩ ᱦᱚᱸ ᱡᱮᱢᱚᱱ ᱥᱚᱱᱢᱟᱱ ᱠᱚ ᱧᱟᱢ᱾ ᱟᱞᱮᱭᱟᱜ ᱠᱟᱞᱤᱥᱤᱭᱟ ᱨᱮ ᱯᱨᱚᱵᱷᱩ, ᱟᱢ ᱜᱮ ᱢᱤᱢᱤᱫ ᱦᱚᱲᱟᱜ ᱡᱤᱭᱚᱱ ᱨᱮ, ᱮᱠᱮᱱ ᱦᱚᱲ ᱩᱫᱩᱜ ᱠᱚ ᱨᱮᱭᱟᱜ ᱢᱟᱹᱥᱤᱦᱤ ᱡᱤᱭᱚᱱ ᱫᱚ ᱵᱟᱝ, ᱵᱤᱪᱠᱚᱢ ᱥᱟᱹᱨᱤᱭᱟᱜ ᱢᱟᱹᱥᱤ ᱨᱮᱭᱟᱜ ᱥᱣᱟᱵᱷᱟᱣ ᱨᱮ ᱡᱤᱭᱚᱱ ᱠᱚ ᱠᱷᱮᱢᱟᱣ ᱫᱟᱲᱮᱭᱟᱜᱼᱟ, ᱚᱱᱟ ᱞᱟᱹᱜᱤᱫ ᱥᱚᱱᱚᱛ ᱰᱟᱦᱟᱨ ᱨᱮ ᱛᱟᱲᱟᱢ ᱞᱟᱹᱜᱤᱫ ᱛᱮ ᱟᱢ ᱟᱞᱮᱢ ᱜᱚᱲᱚ ᱞᱮᱭᱟ᱾ ᱟᱨ ᱱᱚᱣᱟ ᱠᱟᱪᱟ ᱛᱮᱵᱚᱱ ᱠᱚᱭ, ᱯᱨᱚᱵᱷᱩ, ᱵᱚᱫᱚᱞ ᱟᱱᱟᱜ ᱫᱚ ᱤᱧ ᱴᱷᱮᱡ ᱠᱷᱚᱡ ᱜᱮ ᱮᱦᱚᱵ ᱢᱮ᱾ ᱤᱱᱟᱹᱠᱷᱟᱱ ᱤᱧ ᱨᱮᱱ ᱜᱤᱫᱽᱨᱟᱹ, ᱤᱧ ᱨᱮᱱ ᱡᱩᱨᱤ, ᱤᱧ ᱨᱮᱱ ᱜᱷᱟᱨᱚᱸᱡᱽ ᱨᱮᱱ ᱢᱤᱢᱤᱫ ᱦᱚᱲ, ᱥᱟᱱᱟᱢ ᱦᱚᱲ ᱠᱚ ᱡᱮᱢᱚᱱ ᱠᱚ ᱵᱚᱫᱚᱞᱚᱜ, ᱡᱮᱢᱚᱱ ᱟᱛᱳ ᱦᱚᱸ ᱵᱚᱫᱚᱞᱚᱜ᱾ ᱟᱨ ᱱᱚᱣᱟ ᱠᱚᱭ ᱡᱚᱝ ᱡᱤᱥᱩ ᱢᱟᱹᱥᱤ ᱧᱩᱛᱩᱢ ᱛᱮᱵᱚᱱ ᱠᱚᱭ ᱫᱟᱲᱮᱭᱟᱜᱼᱟ᱾ ᱤᱥᱚᱨ ᱵᱟᱵᱟ ᱟᱵᱚᱭ ᱜᱚᱲᱚ ᱟᱵᱚᱱ, ᱫᱮᱞᱟ ᱵᱚᱱ ᱠᱚᱭ᱾ ᱥᱟᱱᱟᱢ ᱫᱟᱲᱮᱭᱟᱱ ᱪᱚᱴ ᱥᱮᱫ ᱨᱮ ᱢᱮᱱᱟᱢ ᱤᱥᱚᱨ ᱵᱟᱵᱟ, ᱜᱩᱱᱢᱟᱱ ᱡᱚᱦᱟᱨ, ᱥᱟᱨᱦᱟᱣ ᱞᱮ ᱮᱢᱟᱢ ᱠᱟᱱᱟ᱾ ᱥᱟᱨᱦᱟᱣ ᱢᱮ ᱠᱟᱱᱟᱞᱮ ᱯᱨᱚᱵᱷᱩ, ᱮᱱᱛᱮ ᱟᱢᱮᱢ ᱢᱮᱱ ᱠᱟᱫᱟ, ᱟᱢ ᱟᱢᱟᱜ ᱡᱤᱣᱮᱫ ᱠᱟᱛᱷᱟ ᱠᱚ ᱦᱚᱛᱮ ᱛᱮ ᱟᱞᱮ ᱛᱩᱞᱩᱡ ᱮᱢ ᱜᱟᱞᱢᱟᱨᱟᱣᱟ᱾ ᱯᱨᱚᱵᱷᱩ, ᱛᱮᱦᱮᱧᱟᱜ ᱠᱟᱛᱷᱟ ᱦᱚᱛᱮ ᱛᱮ ᱚᱠᱟᱴᱟᱜ ᱩᱥᱠᱩᱨ ᱞᱮ ᱧᱟᱢ ᱠᱟᱫ, ᱜᱚᱲᱚ ᱟᱞᱮ ᱢᱮ᱾ ᱟᱢ ᱫᱚ ᱜᱷᱟᱨᱚᱸᱡᱽ ᱠᱤ ᱜᱷᱟᱨᱚᱸᱡᱽ ᱮᱢ ᱵᱚᱫᱚᱞ ᱠᱟᱫᱟ᱾ ᱤᱧᱟᱹᱜ ᱡᱤᱭᱚᱱ ᱨᱮ, ᱤᱧᱟᱹᱜ ᱜᱷᱟᱨᱚᱸᱡᱽ ᱨᱮ ᱵᱚᱫᱚᱞ ᱟᱱᱟᱜ ᱟᱹᱜᱩ ᱠᱟᱫᱟ᱾ ᱯᱨᱚᱵᱷᱩ ᱞᱮ ᱠᱚᱭᱮᱜ ᱠᱟᱱᱟ, ᱚᱱᱠᱟ ᱜᱮ ᱟᱞᱮᱭᱟᱜ ᱥᱚᱢᱟᱡᱽ ᱨᱮ ᱟᱹᱰᱤ ᱩᱛᱟᱹᱨ ᱜᱷᱟᱨᱚᱸᱡᱽ ᱟᱞᱮ ᱢᱮᱱᱟᱜ ᱞᱮᱭᱟ᱾ ᱯᱨᱚᱵᱷᱩ, ᱫᱟᱭᱟ ᱟᱞᱮ ᱢᱮ᱾ ᱟᱞᱮᱭᱟᱜ ᱡᱤᱭᱚᱱ ᱵᱚᱫᱚᱞ ᱠᱟᱛᱟᱞᱮ ᱢᱮ ᱯᱨᱚᱵᱷᱩ᱾ ᱟᱢ ᱴᱷᱮᱡ ᱞᱮ ᱥᱩᱨᱩᱜ ᱠᱟᱱᱟ, ᱤᱠᱟᱹ ᱞᱮ ᱠᱷᱚᱡᱚᱜ ᱠᱟᱱᱟ᱾ ᱯᱨᱚᱵᱷᱩ, ᱚᱠᱟ ᱠᱚ ᱡᱤᱱᱤᱥ ᱞᱮ ᱦᱤᱲᱤᱧ ᱠᱟᱜ, ᱜᱚᱲᱚ ᱟᱞᱮ ᱢᱮ, ᱡᱮᱢᱚᱱ ᱯᱨᱚᱵᱷᱩ, ᱟᱢᱟᱜ ᱠᱟᱛᱷᱟ ᱞᱮᱠᱟᱛᱮ ᱚᱱᱟ ᱠᱚ ᱥᱮᱫ ᱨᱮ ᱢᱚᱱᱮ ᱡᱤᱵᱚᱱ ᱨᱮ ᱟᱹᱪᱩᱨ ᱟᱨ ᱪᱮᱫ ᱞᱮᱠᱟ ᱟᱞᱮᱭᱟᱜ ᱦᱟᱹᱨᱭᱟᱹᱲ ᱜᱮ ᱡᱚ ᱵᱟᱦᱟᱜ ᱠᱟᱱ ᱫᱤᱥᱚᱢ ᱞᱮᱠᱟ ᱟᱞᱮᱭᱟᱜ ᱥᱚᱢᱟᱡᱽ ᱛᱟᱦᱮᱸ ᱠᱟᱱ, ᱚᱱᱠᱟ ᱜᱮ ᱯᱨᱚᱵᱷᱩ ᱟᱞᱮᱭᱟᱜ ᱥᱚᱢᱟᱡᱽ ᱮᱢ ᱵᱮᱱᱟᱣ ᱨᱩᱣᱟᱹᱲᱟ᱾ ᱯᱨᱚᱵᱷᱩ, ᱟᱢ ᱜᱮᱢ ᱢᱮᱱ ᱠᱟᱫᱟ, ᱡᱩᱫᱤ ᱤᱧ ᱨᱮᱱ ᱯᱨᱚᱡᱟ ᱤᱧ ᱴᱷᱮᱱ ᱠᱚ ᱦᱮᱡ ᱨᱩᱣᱟᱹᱲᱚᱜ ᱠᱷᱟᱱ, ᱢᱟᱹᱦᱤᱨ ᱠᱟᱛᱮ ᱟᱠᱚᱣᱟᱜ ᱠᱟᱹᱭ ᱠᱷᱚᱱ ᱟᱹᱪᱩᱨ ᱞᱮᱠᱷᱟᱱ, ᱤᱧ ᱫᱚ ᱩᱱᱠᱩᱧ ᱵᱷᱚᱨ ᱠᱚᱣᱟ, ᱩᱱᱠᱩᱧ ᱵᱩᱜᱤ ᱠᱚᱣᱟ, ᱩᱱᱠᱩᱣᱟᱜ ᱫᱤᱥᱚᱢ ᱪᱮᱫ ᱞᱮᱠᱟ ᱞᱟᱦᱟ ᱛᱟᱦᱮᱸ ᱠᱟᱱᱟ, ᱚᱱᱠᱟ ᱜᱤᱧ ᱟᱹᱜᱩ ᱨᱩᱣᱟᱹᱲ ᱠᱟᱛᱟ ᱠᱚᱣᱟ᱾ ᱯᱨᱚᱵᱷᱩ, ᱟᱢᱟᱜ ᱜᱚᱜ ᱠᱟᱛᱷᱟ ᱠᱟᱱᱟ᱾ ᱯᱨᱚᱵᱷᱩ, ᱟᱢ ᱟᱢᱟᱜ ᱠᱟᱛᱷᱟ ᱥᱮᱫ ᱞᱮᱠᱟᱛᱮ ᱯᱩᱨᱟᱹᱣ ᱢᱮ, ᱜᱚᱲᱚ ᱟᱞᱮ ᱢᱮ, ᱡᱮᱢᱚᱱ ᱯᱨᱚᱵᱷᱩ ᱱᱚᱣᱟ ᱜᱚᱜ ᱠᱟᱛᱷᱟ ᱡᱮᱢᱚᱱ ᱞᱮ ᱫᱤᱥᱟᱹᱭ, ᱟᱢ ᱴᱷᱮᱱ ᱞᱮ ᱦᱮᱡ ᱨᱩᱣᱟᱹᱲᱚᱜ, ᱜᱚᱲᱚ ᱟᱞᱮ ᱢᱮ ᱯᱨᱚᱵᱷᱩ᱾ ᱵᱟᱹᱲᱛᱤ ᱪᱮᱫ ᱤᱧ ᱠᱚᱭᱟ ᱯᱨᱚᱵᱷᱩ? ᱱᱤᱭᱟᱹ ᱦᱩᱰᱤᱧ ᱱᱮᱦᱚᱨ ᱠᱚᱭ ᱡᱚᱝ ᱥᱟᱱᱟᱧ, ᱟᱞᱮ ᱥᱟᱱᱟᱢ ᱛᱤᱱᱟᱹᱜ ᱦᱚᱲ ᱞᱮ ᱟᱸᱡᱚᱢ ᱟᱠᱟᱫ, ᱟᱢ ᱜᱮ ᱟᱞᱮ ᱥᱟᱶᱛᱮᱢ ᱛᱟᱦᱮᱱᱟ᱾ ᱱᱤᱭᱟᱹ ᱦᱩᱰᱤᱧ ᱱᱮᱦᱚᱨ ᱠᱚᱭ ᱡᱚᱝ ᱤᱧ ᱠᱚᱭ ᱠᱟᱱᱟ ᱯᱨᱚᱵᱷᱩ ᱡᱤᱥᱩ ᱢᱟᱥᱤ᱾ ᱟᱢᱮᱱ᱾ ᱤᱧ ᱟᱥᱚᱜ ᱠᱟᱱᱟ ᱛᱮᱦᱮᱧᱟᱜ ᱠᱟᱛᱷᱟ ᱦᱚᱛᱮ ᱛᱮ ᱩᱥᱠᱩᱨ ᱵᱚᱱ ᱧᱟᱢ ᱠᱟᱫᱟ᱾ ᱤᱥᱚᱨ ᱵᱟᱵᱟ ᱟᱯᱮ ᱥᱟᱱᱟᱢ ᱦᱚᱲᱮ ᱵᱷᱚᱨ ᱯᱮ ᱢᱟ᱾ ᱟᱨ ᱱᱤᱛᱚᱜ ᱢᱩᱪᱟᱹᱫ ᱨᱮ ᱡᱤᱥᱩ ᱢᱟᱨᱟᱝ, ᱡᱤᱥᱩ ᱡᱚᱦᱟᱨ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱨᱮᱱ ᱤᱥᱚᱨ, ᱤᱧᱨᱮᱱ ᱜᱚᱲᱚ ᱤᱥᱚᱨᱟᱜ ᱥᱚᱱᱚᱛ ᱢᱩᱞᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ ᱤᱥᱚᱨᱟᱜ ᱥᱚᱱᱚᱛ ᱢᱩᱞᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱞᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ ᱤᱥᱚᱨᱟᱜ ᱥᱚᱱᱚᱛ ᱢᱩᱞᱤᱞ ᱨᱮ ᱥᱩᱯᱨᱩᱛᱮ